ᱱᱤᱭᱟᱹ ᱚᱠᱛᱮ ᱨᱮ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱟᱯᱮ ᱡᱚᱛᱚ ᱠᱚ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨ ᱵᱟᱵᱟᱣᱟᱜ ᱥᱟᱨᱦᱟᱣ ᱦᱩᱭᱩᱜ ᱛᱟᱭ ᱟᱨ ᱩᱱᱤᱭᱟᱜ ᱜᱮ ᱢᱚᱦᱤᱢᱟ ᱟᱨ ᱴᱷᱚᱱᱚᱠ ᱦᱩᱭᱩᱜ ᱛᱟᱭ, ᱪᱮᱫᱟᱜ ᱛᱮ ᱩᱱᱤ ᱫᱚᱭ ᱨᱩᱠᱷᱤᱭᱟᱹᱣ ᱠᱟᱜ ᱵᱚᱱᱟ, ᱡᱚᱜᱟᱲ ᱟᱨᱮ ᱡᱚᱛᱚᱱ ᱠᱟᱜ ᱵᱚᱱᱟ᱾ ᱟᱫᱚ ᱛᱮᱦᱮᱧᱟᱜ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱦᱚᱛᱮ ᱛᱮᱵᱚᱱ ᱵᱟᱰᱟᱭᱟ, ᱟᱯᱱᱟᱨ ᱨᱮᱱ ᱵᱟᱹᱭᱨᱤ ᱪᱮᱫᱟᱜ ᱮᱢ ᱤᱠᱟᱹᱭᱮᱭᱟ ᱟᱨᱮᱢ ᱤᱠᱟᱹ ᱞᱟᱭ ᱠᱷᱟᱡ ᱤᱥᱥᱚᱨ ᱥᱮᱫ ᱠᱷᱚᱡ ᱪᱮᱫ ᱵᱷᱚᱨ ᱟᱨ ᱥᱟᱹᱦᱟᱹᱭᱮᱢ ᱧᱟᱢᱟ? ᱥᱮ ᱢᱤᱫᱴᱮᱱ ᱢᱟᱹᱥᱤ ᱵᱚᱭᱦᱟ ᱢᱤᱥᱨᱟ ᱫᱚ ᱛᱮᱦᱮᱧᱟᱜ ᱰᱮᱴ ᱨᱮ ᱥᱮ ᱛᱮᱦᱮᱧᱟᱜ ᱥᱚᱢᱚᱭ ᱟᱨ ᱚᱠᱛᱮ ᱨᱮ ᱪᱮᱫ ᱞᱮᱠᱟᱱᱤᱡ ᱩᱱᱤ ᱦᱩᱭᱩᱜ ᱡᱟᱹᱨᱩᱲ ᱠᱟᱱᱟ? ᱟᱭᱟᱜ ᱪᱟᱹᱞᱤ ᱪᱚᱞᱚᱱ ᱥᱮᱫ ᱞᱮᱠᱟᱛᱮ, ᱟᱭᱟᱜ ᱵᱮᱵᱚᱦᱟᱨ ᱥᱮᱫ ᱞᱮᱠᱟᱛᱮ, ᱥᱮ ᱟᱡ ᱨᱮᱱ ᱵᱟᱹᱭᱨᱤ ᱠᱚ ᱞᱟᱹᱜᱤᱫ ᱛᱮ, ᱟᱡ ᱨᱮᱱ ᱫᱩᱥᱢᱟᱹᱱ ᱠᱚ ᱞᱟᱹᱜᱤᱫ ᱛᱮ, ᱟᱡ ᱛᱩᱞᱩᱡ ᱚᱠᱚᱭ ᱵᱟᱠᱚ ᱨᱚᱲ, ᱩᱱᱠᱩ ᱠᱚ ᱞᱟᱹᱜᱤᱫ ᱛᱮ ᱪᱮᱫ ᱞᱮᱠᱟᱱᱤᱡ ᱦᱩᱭᱩᱜ ᱡᱟᱹᱨᱩᱲ ᱠᱟᱱᱟ? ᱱᱚᱣᱟ ᱵᱟᱵᱚᱛ ᱨᱮ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱹᱰᱤ ᱯᱩᱥᱴᱟᱹᱣ ᱛᱮᱢ ᱵᱟᱰᱟᱭᱟ᱾ ᱟᱫᱚ ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱚᱪᱚᱜ ᱜᱚᱫᱟ, ᱟᱨ ᱵᱟᱝᱠᱷᱟᱡ ᱵᱟᱢ ᱵᱩᱡᱷᱟᱹᱣ ᱫᱟᱲᱮᱭᱟᱜᱼᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ, ᱱᱚᱣᱟ ᱪᱮᱱᱮᱞ ᱨᱮᱭᱟᱜ ᱱᱚᱣᱟ ᱵᱷᱤᱰᱤᱭᱳ ᱡᱩᱫᱤ ᱯᱟᱹᱦᱤᱞ ᱫᱚᱢᱮᱢ ᱧᱮᱞ ᱮᱫᱟ, ᱟᱨᱦᱚᱸ ᱤᱥᱥᱚᱨᱟᱜ ᱠᱟᱛᱷᱟ ᱠᱚ ᱵᱟᱰᱟᱭ ᱥᱟᱱᱟᱭᱮᱫ ᱢᱮ ᱠᱟᱱᱟ, ᱛᱚᱵᱮ ᱢᱟ ᱥᱟᱵᱥᱠᱨᱟᱭᱤᱵ ᱠᱟᱢ, ᱡᱮᱢᱚᱱ ᱤᱥᱥᱚᱨᱟᱜ ᱠᱟᱛᱷᱟ ᱠᱚ ᱟᱨᱦᱚᱸᱢ ᱧᱟᱢ ᱟᱨ ᱚᱱᱟ ᱠᱚ ᱠᱟᱛᱷᱟ ᱧᱮᱞ ᱠᱟᱛᱮ ᱤᱥᱥᱚᱨᱟᱜ ᱠᱟᱛᱷᱟ ᱠᱚᱢ ᱪᱮᱫ, ᱡᱮ ᱠᱤ ᱩᱱᱤ ᱫᱚ ᱢᱟᱱᱣᱟ ᱠᱚ ᱪᱮᱫ ᱞᱮᱠᱟᱭ ᱫᱩᱞᱟᱹᱲᱮᱫ ᱠᱚ ᱠᱟᱱᱟ, ᱩᱱᱤ ᱫᱚ ᱟᱢ ᱞᱟᱹᱜᱤᱫ ᱪᱮᱫ ᱯᱚᱱᱛᱷᱟᱭ ᱵᱮᱱᱟᱣ ᱠᱟᱜᱼᱟ, ᱚᱱᱟ ᱵᱟᱵᱚᱛ ᱨᱮᱢ ᱵᱟᱰᱟᱭ ᱫᱟᱲᱮᱭᱟᱜᱼᱟ᱾ ᱟᱨ ᱱᱚᱣᱟ ᱵᱷᱤᱰᱤᱭᱳ ᱞᱟᱭᱤᱠ ᱢᱮ, ᱥᱮᱭᱟᱨ ᱢᱮ, ᱟᱨ ᱚᱱᱠᱟ ᱞᱮᱠᱟᱛᱮ ᱢᱤᱫ ᱮᱴᱟᱜ ᱠᱚᱦᱚᱸ ᱵᱟᱰᱟᱭ ᱦᱚᱪᱚ ᱠᱚᱢ, ᱡᱮᱢᱚᱱ ᱠᱚ ᱵᱟᱰᱟᱭ ᱫᱟᱲᱮᱭᱟᱜ ᱤᱥᱥᱚᱨᱟᱜ ᱫᱩᱞᱟᱹᱲ ᱫᱚ ᱢᱟᱱᱣᱟ ᱠᱚ ᱞᱟᱹᱜᱤᱫ ᱪᱮᱫ ᱠᱟᱱᱟ, ᱟᱨ ᱵᱟᱭᱵᱮᱞ ᱨᱮᱭᱟᱜ ᱟᱭᱢᱟ ᱠᱟᱛᱷᱟ ᱠᱚ ᱵᱟᱰᱟᱭ ᱫᱟᱲᱮᱭᱟᱜ, ᱡᱮᱢᱚᱱ ᱟᱢ ᱦᱚᱸ ᱢᱟ ᱥᱮᱭᱟᱨ ᱢᱮ ᱟᱨ ᱢᱤᱫᱴᱟᱜ ᱠᱚ ᱵᱟᱰᱟᱭ ᱦᱚᱪᱚ ᱠᱚᱢ᱾ ᱛᱚᱵᱮ ᱵᱷᱤᱰᱤᱭᱳ ᱞᱟᱦᱟ ᱥᱮᱫ ᱧᱮᱞ ᱞᱟᱦᱟ ᱨᱤᱧ ᱞᱟᱹᱭ ᱠᱮᱭᱟ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱯᱨᱚᱵᱷᱩ ᱡᱤᱥᱩ ᱢᱟᱹᱥᱤ ᱟᱠᱚᱨᱮᱱ ᱵᱟᱵᱟᱧᱪᱟᱣᱤᱡ ᱢᱮᱱᱛᱮ ᱠᱚ ᱟᱸᱜᱚᱪ ᱠᱟᱫᱮᱭᱟ ᱟᱨ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱫᱩᱞᱟᱹᱲ ᱫᱟ, ᱚᱱᱟ ᱟᱸᱡᱚᱢ ᱠᱟᱛᱮ ᱨᱟᱹᱥᱠᱟᱹ ᱛᱮ ᱛᱟᱦᱮᱸ ᱥᱟᱱᱟᱭᱮᱫ ᱠᱚ ᱠᱟᱱᱟ, ᱚᱱᱟ ᱟᱸᱡᱚᱢ ᱠᱟᱛᱮ ᱢᱚᱱ ᱨᱮ ᱢᱚᱡᱽ ᱠᱚ ᱟᱹᱭᱠᱟᱹᱣ ᱫᱟ ᱟᱨ ᱤᱥᱥᱚᱨ ᱥᱟᱨᱦᱟᱣ ᱥᱟᱱᱟᱭᱮᱫ ᱠᱚ ᱠᱟᱱᱟ, ᱩᱱᱠᱩ ᱞᱟᱹᱜᱤᱫ ᱠᱟᱱᱟ᱾ ᱱᱚᱣᱟ ᱠᱚ ᱢᱩᱫᱽ ᱨᱮᱱ ᱡᱩᱫᱤ ᱟᱢ ᱵᱟᱝ ᱠᱟᱱ ᱠᱷᱟᱡ ᱮᱢ, ᱟᱢ ᱴᱷᱮᱱ ᱱᱮᱦᱚᱨ ᱢᱮᱱᱟᱜᱼᱟ, ᱫᱟᱭᱟ ᱠᱟᱛᱮ ᱱᱚᱣᱟ ᱵᱷᱤᱰᱤᱭᱳ ᱫᱚ ᱟᱞᱚᱢ ᱧᱮᱞᱟ, ᱟᱢ ᱞᱟᱹᱜᱤᱫ ᱫᱚ ᱵᱟᱝ ᱠᱟᱱᱟ᱾ ᱟᱨ ᱮᱢ ᱧᱮᱞ ᱞᱮᱠᱷᱟᱡ ᱟᱹᱰᱤ ᱨᱟᱸᱜᱟᱣ ᱦᱮᱡ ᱢᱟ, ᱚᱱᱟ ᱤᱭᱟᱹᱛᱮ ᱟᱞᱚᱢ ᱧᱮᱞᱟ᱾ ᱟᱨ ᱵᱟᱝᱠᱷᱟᱡ ᱤᱧ ᱞᱟᱹᱭ ᱠᱮᱭᱟ, ᱤᱥᱥᱚᱨᱟᱜ ᱫᱩᱞᱟᱹᱲ ᱫᱚ ᱡᱚᱛᱚ ᱢᱟᱱᱣᱟ ᱠᱚ ᱞᱟᱹᱜᱤᱫ ᱠᱟᱱᱟ, ᱡᱟᱦᱟᱱ ᱡᱟᱹᱛ ᱵᱷᱮᱜᱟᱨ ᱫᱚ ᱵᱟᱹᱱᱩᱜᱼᱟ᱾ ᱤᱥᱥᱚᱨᱟᱜ ᱥᱚᱱᱚᱛ ᱥᱚᱥᱛᱚᱨ ᱯᱩᱛᱷᱤ ᱨᱮᱭᱟᱜ ᱠᱟᱛᱷᱟ ᱫᱚ ᱡᱚᱛᱚ ᱠᱚ ᱞᱟᱹᱜᱤᱫ ᱠᱟᱱᱟ, ᱟᱨ ᱢᱤᱢᱤᱫ ᱵᱚᱭᱦᱟ ᱢᱤᱥᱨᱟ ᱠᱚ ᱚᱱᱟ ᱠᱷᱚᱡ ᱵᱷᱚᱨ ᱟᱨ ᱥᱟᱹᱦᱟᱹᱭ ᱠᱚ ᱧᱟᱢ ᱮᱫᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ ᱟᱨ ᱢᱚᱡᱽ ᱛᱮ ᱵᱩᱡᱷᱟᱹᱣ ᱢᱮ ᱟᱨ ᱦᱩᱫᱤᱥ ᱢᱮ, ᱜᱟᱱᱰᱚᱱ ᱢᱮ, ᱟᱨ ᱚᱱᱟ ᱨᱮᱭᱟᱜ ᱵᱷᱚᱨ ᱟᱨ ᱥᱟᱹᱦᱟᱹᱭ ᱠᱚ ᱟᱢ ᱡᱮᱢᱚᱱᱮᱢ ᱧᱟᱢ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱫᱚ ᱟᱹᱰᱤ ᱢᱚᱡᱮ ᱫᱚᱦᱚ ᱟᱠᱟᱫ ᱵᱚᱱᱟ ᱟᱨ ᱡᱚᱜᱟᱲ ᱟᱨᱮ ᱡᱚᱛᱚᱱᱮᱫ ᱵᱚᱱ ᱠᱟᱱᱟ ᱟᱨᱮ ᱜᱚᱲᱚ ᱵᱚᱱ ᱠᱟᱱᱟ᱾ ᱟᱨ ᱛᱤᱦᱤᱧ ᱫᱷᱟᱹᱵᱤᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱢᱚᱡᱮ ᱫᱚᱦᱚ ᱟᱠᱟᱫ ᱵᱚᱱᱟ᱾ ᱩᱱᱤᱭᱟᱜ ᱯᱚᱱᱛᱷᱟ ᱫᱚ ᱟᱵᱚᱣᱟᱜ ᱡᱤᱭᱚᱱ ᱞᱟᱹᱜᱤᱫ ᱢᱮᱱᱟᱜᱼᱟ᱾ ᱟᱫᱚ ᱛᱤᱦᱤᱧ ᱱᱚᱣᱟ ᱢᱟᱹᱥᱤ ᱡᱤᱭᱚᱱ ᱨᱮ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱠᱚ ᱧᱟᱢᱚᱜᱚᱜ ᱠᱟᱱᱟ᱾ ᱟᱫᱚ ᱛᱤᱦᱤᱧ ᱢᱤᱫᱴᱮᱱ ᱢᱟᱹᱥᱤ ᱵᱚᱭᱦᱟ ᱢᱤᱥᱨᱟ ᱪᱮᱫ ᱞᱮᱠᱟ ᱦᱩᱭᱩᱜ ᱡᱟᱹᱨᱩᱲ ᱠᱟᱱᱟ, ᱟᱡ ᱨᱮᱱ ᱵᱟᱹᱭᱨᱤ ᱠᱚ ᱞᱟᱹᱜᱤᱫ ᱛᱮ ᱪᱮᱫ ᱞᱮᱠᱟ ᱩᱱᱤᱭᱟᱜ ᱵᱮᱵᱚᱦᱟᱨ ᱦᱩᱭᱩᱜ ᱡᱟᱹᱨᱩᱲ ᱠᱟᱱᱟ, ᱟᱡ ᱛᱩᱞᱩᱡ ᱡᱟᱦᱟᱸᱭ ᱠᱚ ᱡᱷᱚᱜᱽᱲᱟᱭᱮᱱ ᱠᱷᱟᱡ, ᱟᱡ ᱡᱟᱦᱟᱸᱭ ᱠᱚ ᱨᱩᱦᱮᱫ ᱠᱮᱫᱮ ᱠᱷᱟᱡ, ᱟᱡ ᱡᱟᱦᱟᱸᱭ ᱵᱟᱹᱲᱤᱡᱟᱜ ᱠᱚ ᱢᱮᱛᱟᱣ ᱫᱮ ᱠᱷᱟᱡ, ᱩᱱᱠᱩ ᱠᱚ ᱞᱟᱹᱜᱤᱫ ᱛᱮ ᱪᱮᱫ ᱮ ᱵᱮᱵᱚᱦᱟᱨᱟ ᱩᱱᱤ, ᱚᱱᱟ ᱵᱟᱵᱚᱛ ᱨᱮ ᱛᱤᱦᱤᱧ ᱥᱚᱥᱛᱚᱨ ᱪᱮᱫ ᱮ ᱢᱮᱱᱫᱟ᱾ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢ ᱠᱮᱭᱟ ᱢᱟᱛᱷᱟᱭᱟᱜ ᱚᱞ ᱠᱟᱜ ᱵᱷᱟᱹᱜᱤ ᱥᱚᱢᱵᱟᱫ 6 ᱦᱟᱹᱴᱤᱧ 14 ᱠᱟᱹᱞᱤ ᱟᱨ 15 ᱠᱟᱹᱞᱤ᱾ ᱚᱸᱰᱮ ᱤᱠᱟᱹ ᱵᱟᱵᱚᱛ ᱨᱮᱭ ᱢᱮᱱᱫᱟ, ᱢᱮᱛᱟᱜ ᱢᱮ ᱯᱟᱯ ᱪᱷᱟᱢᱟ ᱵᱟᱵᱚᱛ ᱨᱮᱭ ᱢᱮᱱᱫᱟ, ᱮᱴᱟᱜ ᱠᱚᱣᱟᱜ ᱫᱳᱥ ᱜᱷᱟᱹᱴ ᱠᱚ, ᱮᱴᱟᱜ ᱠᱚᱣᱟᱜ ᱫᱳᱥ ᱟᱢ ᱞᱟᱹᱜᱤᱫ, ᱟᱢ ᱩᱯᱚᱨ ᱛᱮ ᱡᱩᱫᱤ ᱫᱳᱥ ᱠᱟᱜ ᱠᱷᱟᱡ ᱥᱮ ᱵᱟᱹᱲᱤᱡ ᱮ ᱠᱟᱹᱢᱤ ᱟᱠᱟᱫ ᱠᱷᱟᱡ, ᱚᱱᱟ ᱫᱳᱥ ᱟᱨ ᱪᱷᱟᱢᱟ ᱵᱟᱵᱚᱛ ᱨᱮ ᱱᱚᱰᱮᱭ ᱢᱮᱱᱫᱟ, ᱮᱱᱛᱮ ᱦᱚᱲ ᱠᱚᱣᱟᱜ ᱜᱷᱟᱹᱴ ᱠᱚᱯᱮ ᱤᱠᱟᱹ ᱞᱮᱛᱟ ᱠᱚ ᱠᱷᱟᱱ, ᱟᱯᱮ ᱨᱮᱱ ᱥᱮᱨᱢᱟ ᱵᱟᱵᱟ ᱦᱚᱸ ᱟᱯᱮᱭᱟᱜ ᱮ ᱤᱠᱟᱹ ᱠᱟᱛᱟ ᱯᱮᱭᱟ᱾ ᱢᱮᱱᱠᱷᱟᱱ ᱦᱚᱲ ᱠᱚᱣᱟᱜ ᱵᱟᱯᱮ ᱤᱠᱟᱹ ᱞᱮᱛᱟ ᱠᱚ ᱠᱷᱟᱱ, ᱟᱯᱮ ᱨᱮᱱ ᱵᱟᱵᱟ ᱦᱚᱸ ᱟᱯᱮᱭᱟᱜ ᱜᱷᱟᱹᱴ ᱠᱚ ᱵᱟᱭ ᱤᱠᱟᱹᱭ ᱛᱟᱯᱮᱭᱟ᱾ ᱱᱚᱣᱟ ᱠᱟᱛᱷᱟ ᱨᱮ ᱛᱮᱦᱮᱧ ᱟᱹᱰᱤ ᱯᱩᱥᱴᱟᱹᱣ ᱛᱮᱭ ᱞᱟᱹᱭ ᱵᱚᱱ ᱠᱟᱱᱟ, ᱟᱹᱰᱤ ᱥᱟᱯᱷᱟ ᱥᱟᱹᱯᱷᱤ ᱞᱟᱹᱭ ᱵᱚᱱ ᱠᱟᱱᱟ, ᱟᱹᱰᱤ ᱯᱩᱥᱴᱟᱹᱣ ᱛᱮᱭ ᱞᱟᱹᱭᱫᱟ, ᱢᱮᱱᱫᱟᱭ ᱦᱚᱲ ᱠᱚᱣᱟᱜ, ᱛᱮᱦᱮᱧ ᱢᱤᱫᱴᱮᱱ ᱢᱟᱹᱥᱤ ᱵᱚᱭᱦᱟ ᱢᱤᱥᱨᱟ, ᱛᱮᱦᱮᱧ ᱢᱤᱫᱴᱮᱱ ᱢᱟᱹᱥᱤ ᱵᱚᱭᱦᱟ ᱢᱤᱥᱨᱟ ᱪᱮᱫ ᱞᱮᱠᱟ ᱦᱩᱭᱩᱜ ᱡᱟᱹᱨᱩᱲ ᱠᱟᱱᱟ, ᱥᱮ ᱩᱱᱤ ᱞᱟᱹᱜᱤᱫ ᱢᱤᱫᱴᱮᱡ ᱥᱚᱥᱛᱚᱨ ᱫᱚ ᱪᱮᱫ ᱦᱩᱠᱩᱢᱮ ᱮᱢᱚᱜ ᱠᱟᱱᱟ? ᱢᱮᱱᱫᱟᱭ ᱦᱚᱲ ᱠᱚᱣᱟᱜ ᱠᱟᱹᱭ ᱜᱷᱟᱹᱴ, ᱟᱢ ᱞᱟᱹᱜᱤᱫ ᱛᱮ ᱵᱟᱹᱲᱤᱡ ᱮ ᱨᱚᱲ ᱠᱮᱫᱟ, ᱟᱢ ᱞᱟᱹᱜᱤᱫ ᱛᱮ ᱵᱟᱹᱲᱤᱡ ᱮ ᱠᱟᱹᱢᱤ ᱠᱮᱫᱟ, ᱪᱮᱫ ᱪᱚ ᱨᱟᱸᱜᱟᱣ ᱦᱚᱪᱚ ᱠᱮᱫ ᱢᱮ, ᱪᱮᱫ ᱪᱚ ᱵᱟᱹᱲᱤᱡ ᱮ ᱠᱟᱹᱢᱤ ᱠᱮᱫᱟ, ᱛᱚᱵᱮ ᱩᱱᱤ ᱞᱟᱹᱜᱤᱫ ᱛᱮ ᱪᱮᱫ ᱮᱢ ᱵᱮᱵᱚᱦᱟᱨᱟ ᱟᱢ? ᱩᱱᱤᱭᱟᱜ ᱜᱷᱟᱹᱴ ᱥᱮ ᱟᱢ ᱞᱟᱹᱜᱤᱫ ᱛᱮ ᱪᱮᱫ ᱮ ᱫᱳᱥ ᱠᱮᱫᱟ, ᱚᱱᱟ ᱫᱳᱥ ᱤᱠᱟᱹ ᱠᱟᱛᱟᱭ ᱢᱮ᱾ ᱛᱚᱵᱮ ᱥᱮᱨᱢᱟ ᱵᱟᱵᱟ ᱦᱚᱸ ᱟᱢᱟᱜ ᱫᱳᱥ ᱮ ᱤᱠᱟᱹ ᱠᱟᱛᱟᱭᱟ, ᱟᱢᱟᱜ ᱫᱳᱥ ᱮ ᱤᱠᱟᱹ ᱠᱟᱛᱟᱢᱟ᱾ ᱟᱨ ᱡᱩᱫᱤ ᱦᱚᱲ ᱠᱚᱣᱟᱜ ᱫᱳᱥ ᱟᱨ ᱜᱷᱟᱹᱴ ᱵᱟᱢ ᱤᱠᱟᱹᱭᱮᱫ ᱠᱟᱱ ᱠᱷᱟᱡ, ᱵᱟᱢ ᱪᱷᱟᱢᱟ ᱠᱟᱭ ᱠᱟᱱ ᱠᱷᱟᱡ, ᱵᱟᱢ ᱤᱠᱟᱹ ᱠᱟᱭ ᱠᱟᱱ ᱠᱷᱟᱡ, ᱥᱮᱨᱢᱟ ᱵᱟᱵᱟ ᱦᱚᱸ ᱢᱤᱫ ᱫᱤᱱ ᱵᱤᱪᱟᱹᱨ ᱨᱮᱭᱟᱜ ᱫᱤᱱ ᱦᱤᱞᱳᱜ ᱟᱢᱟᱜ ᱦᱚᱸ ᱫᱳᱥ ᱠᱚ ᱵᱟᱭ ᱤᱠᱟᱹᱭ ᱛᱟᱢᱟ, ᱟᱢᱟᱜ ᱦᱚᱸ ᱜᱷᱟᱹᱴ ᱠᱚ, ᱟᱢᱟᱜ ᱦᱚᱸ ᱯᱟᱯ ᱠᱚ ᱵᱟᱭ ᱤᱠᱟᱹᱭ ᱛᱟᱢᱟ᱾ ᱚᱱᱟ ᱤᱭᱟᱹᱛᱮ ᱱᱚᱣᱟ ᱠᱟᱛᱷᱟ ᱨᱮ ᱯᱩᱥᱴᱟᱹᱜ ᱠᱟᱱᱟ, ᱛᱤᱦᱤᱧ ᱢᱟᱹᱥᱤ ᱵᱚᱭᱦᱟ ᱢᱤᱥᱨᱟ ᱫᱚ ᱤᱠᱟᱹ ᱮᱢᱚᱜ ᱫᱚ ᱟᱹᱰᱤ ᱡᱟᱹᱨᱩᱲ ᱠᱟᱱᱟ᱾ ᱢᱤᱫ ᱮᱴᱟᱜ ᱠᱚ ᱡᱮᱢᱚᱱ ᱤᱠᱟᱹᱢ ᱮᱢᱟᱣᱟᱠᱚ, ᱚᱱᱟ ᱢᱤᱫ ᱮᱴᱟᱜ ᱠᱚ ᱡᱮᱢᱚᱱᱮᱢ ᱪᱷᱟᱢᱟ ᱠᱟᱠᱚ, ᱢᱤᱫ ᱮᱴᱟᱜ ᱠᱚ ᱡᱮᱢᱚᱱᱮᱢ ᱤᱠᱟᱹ ᱠᱟᱠᱚ᱾ ᱡᱟᱦᱟᱱᱟᱜ ᱮ ᱜᱟᱹᱞᱛᱤ ᱠᱮᱫᱟ, ᱡᱟᱦᱟᱱᱟᱜ ᱵᱟᱹᱲᱤᱡ ᱮ ᱨᱚᱲ ᱠᱮᱫᱟ, ᱮᱱ ᱨᱮᱦᱚᱸ ᱟᱞᱚᱢ ᱨᱟᱸᱜᱟᱣ ᱨᱩᱣᱟᱹᱲᱚᱜᱼᱟ, ᱥᱮ ᱴᱷᱮᱸᱜᱟ ᱟᱞᱚᱢ ᱥᱟᱵ ᱜᱚᱫᱟ, ᱥᱮ ᱟᱞᱚᱢ ᱫᱟᱞ ᱜᱚᱫᱮᱭᱟ᱾ ᱱᱚᱣᱟ ᱛᱮᱦᱮᱧ ᱥᱚᱥᱛᱚᱨ ᱦᱩᱠᱩᱢᱮ ᱢᱮᱱᱫᱟ᱾ ᱟᱫᱚ ᱛᱮᱦᱮᱧ ᱱᱚᱰᱮ ᱦᱩᱫᱤᱥ ᱨᱮᱭᱟᱜ ᱠᱟᱛᱷᱟ ᱠᱟᱱᱟ, ᱪᱮᱫ ᱡᱚᱛᱚ ᱢᱟᱹᱥᱤ ᱵᱚᱭᱦᱟ ᱢᱤᱥᱨᱟ ᱱᱚᱝᱠᱟ ᱢᱮᱱᱟᱜ ᱠᱚᱣᱟ? ᱪᱮᱫ ᱡᱚᱛᱚ ᱢᱟᱹᱥᱤ ᱵᱚᱭᱦᱟ ᱱᱚᱝᱠᱟᱱᱟᱜ ᱦᱚᱨ ᱛᱮᱠᱚ ᱛᱟᱲᱟᱢ ᱫᱟ? ᱱᱚᱣᱟ ᱞᱟᱝ ᱦᱩᱫᱤᱥ ᱞᱮᱜᱟᱭᱟ, ᱱᱚᱣᱟ ᱞᱟᱝ ᱜᱟᱱᱰᱚᱱ ᱞᱮᱜᱟᱭᱟ᱾ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱩᱱᱟᱹᱜ ᱢᱟᱹᱥᱤ ᱵᱚᱭᱦᱟ ᱢᱤᱥᱨᱟ ᱦᱮᱱᱟᱜ ᱠᱚᱣᱟ, ᱪᱮᱫ ᱱᱚᱝᱠᱟᱱᱟᱜ ᱦᱚᱨ ᱛᱮᱠᱚ ᱛᱟᱲᱟᱢ ᱫᱟ? ᱫᱮᱞᱟ ᱵᱟᱭᱵᱮᱞ ᱠᱷᱚᱡ ᱥᱟᱹᱨᱤ ᱜᱷᱚᱴᱚᱱᱟ ᱵᱚᱱ ᱟᱸᱡᱚᱢᱟ, ᱟᱨ ᱚᱱᱟ ᱜᱷᱚᱴᱚᱱᱟ ᱨᱮᱫᱚ ᱵᱚᱱ ᱵᱟᱰᱟᱭ ᱫᱟᱲᱮᱭᱟᱜᱼᱟ ᱪᱮᱫ ᱞᱮᱠᱟ ᱟᱡ ᱨᱮᱱ ᱵᱟᱹᱭᱨᱤ ᱠᱚ ᱥᱮ ᱟᱡ ᱨᱮᱱ ᱫᱩᱥᱢᱟᱱᱮ ᱤᱠᱟᱹᱭᱫᱮ ᱠᱟᱱᱟ, ᱥᱮ ᱪᱮᱫ ᱞᱮᱠᱟ ᱟᱡ ᱞᱟᱹᱜᱤᱫ ᱛᱮ ᱚᱠᱚᱭ ᱵᱟᱹᱲᱤᱡ ᱠᱚ ᱨᱚᱲ ᱞᱮᱫ, ᱟᱡ ᱞᱟᱹᱜᱤᱫ ᱛᱮ ᱵᱟᱹᱲᱤᱡ ᱠᱚ ᱠᱟᱹᱢᱤ ᱞᱮᱫ, ᱩᱱᱠᱩ ᱠᱚᱭ ᱤᱠᱟᱹᱭᱮᱫ ᱠᱚ ᱠᱟᱱᱟ᱾ ᱟᱵᱚ ᱵᱚᱱ ᱧᱟᱢ ᱠᱮᱭᱟ ᱡᱮᱱᱮᱥᱤᱥ ᱨᱮᱭᱟᱜ ᱯᱩᱛᱷᱤ 37 ᱦᱟᱹᱴᱤᱧ ᱟᱨ ᱯᱟᱹᱦᱤᱞ ᱠᱟᱹᱞᱤ ᱠᱷᱚᱡ 33 ᱠᱟᱹᱞᱤ ᱨᱮ, ᱚᱸᱰᱮ ᱫᱚᱵᱚᱱ ᱧᱟᱢ ᱫᱟ ᱡᱳᱥᱮᱯ ᱢᱮᱱᱛᱮ ᱢᱤᱫ ᱦᱚᱲᱮ ᱛᱟᱦᱮᱸ ᱠᱟᱱᱟ, ᱚᱠᱟ ᱫᱚ ᱦᱤᱱᱫᱤ ᱛᱮᱠᱚ ᱢᱮᱛᱟᱭ ᱠᱟᱱ ᱡᱩᱥᱩᱯ᱾ ᱡᱩᱥᱩᱯ ᱢᱮᱱᱛᱮ ᱢᱤᱫ ᱦᱚᱲᱮ ᱛᱟᱦᱮᱸ ᱠᱟᱱᱟ, ᱟᱨ ᱩᱱᱤ ᱫᱚ ᱟᱡ ᱨᱮᱱ ᱵᱚᱭᱦᱟ ᱠᱚ ᱟᱨᱦᱚᱸ ᱠᱚ ᱛᱟᱦᱮᱸ ᱠᱟᱱᱟ᱾ ᱟᱫᱚ ᱟᱡ ᱵᱟᱵᱟ ᱟᱹᱰᱤ ᱜᱮᱭ ᱫᱩᱞᱟᱹᱲᱮᱫ ᱠᱚ ᱛᱟᱦᱮᱸᱱᱟ, ᱟᱨ ᱡᱚᱛᱚ ᱵᱚᱭᱦᱟ ᱠᱚ ᱢᱩᱫᱽᱨᱮ ᱡᱩᱥᱩᱯ ᱫᱚ ᱟᱡ ᱵᱟᱵᱟ ᱮᱠᱫᱚᱢᱮ ᱫᱩᱞᱟᱹᱲ ᱫᱮ ᱠᱟᱱ ᱛᱟᱦᱮᱸᱱᱟ᱾ ᱵᱚᱞᱮ ᱡᱩᱥᱩᱯ ᱨᱮ ᱢᱤᱫᱴᱮᱡ ᱜᱩᱱ ᱛᱟᱦᱮᱸ ᱠᱟᱱᱟ, ᱩᱱᱤ ᱫᱚ ᱠᱩᱠᱢᱩ ᱨᱮᱭᱟᱜ ᱵᱷᱮᱫ ᱠᱚᱭ ᱞᱟᱹᱭ ᱫᱟᱲᱮᱭᱟᱜ ᱠᱟᱱ ᱛᱟᱦᱮᱸᱱᱟ, ᱟᱨ ᱤᱥᱥᱚᱨᱮ ᱵᱚᱛᱚᱨᱟᱭ ᱠᱟᱱ ᱛᱟᱦᱮᱸᱱᱟ, ᱟᱨ ᱟᱡ ᱵᱟᱵᱟ ᱥᱮᱫ ᱠᱷᱚᱱ ᱟᱹᱰᱤ ᱫᱩᱞᱟᱹᱲᱮ ᱧᱟᱢᱮᱫ ᱠᱟᱱ ᱛᱟᱦᱮᱸᱱᱟ᱾ ᱟᱫᱚ ᱚᱱᱮ ᱟᱡ ᱵᱟᱵᱟ ᱩᱱᱤ ᱫᱩᱞᱟᱹᱲ ᱫᱮ, ᱚᱱᱟ ᱠᱚ ᱧᱮᱞ ᱠᱟᱛᱮ ᱡᱩᱥᱩᱯ ᱨᱮᱱ ᱵᱚᱭᱦᱟ ᱠᱚᱫᱚ, ᱡᱳᱥᱮᱯ ᱨᱮᱱ ᱵᱚᱭᱦᱟ ᱠᱚᱫᱚ ᱪᱮᱠᱟ ᱟᱹᱰᱤ ᱠᱚ ᱨᱟᱸᱜᱟᱣ ᱠᱩᱨᱠᱩᱨᱟᱹᱣᱱᱟ, ᱟᱨ ᱢᱚᱱᱮ ᱢᱚᱱᱮ ᱛᱮ ᱚᱱᱟ ᱨᱟᱸᱜᱟᱣ ᱠᱚ ᱫᱚᱦᱚ ᱠᱮᱫᱟ᱾ ᱟᱨ ᱩᱱᱤ ᱚᱱᱠᱟ ᱜᱮ ᱟᱡ ᱨᱮᱱ ᱵᱚᱭᱦᱟ ᱠᱚᱫᱚ ᱠᱚ ᱜᱩᱯᱤ ᱠᱚ ᱪᱟᱞᱟᱜ ᱠᱟᱱ ᱛᱟᱦᱮᱸᱱᱟ ᱥᱮ ᱵᱟᱦᱨᱮ ᱠᱚ ᱪᱟᱞᱟᱜ ᱠᱟᱱ ᱛᱟᱦᱮᱸᱱᱟ᱾ ᱩᱱ ᱥᱚᱢᱚᱭ ᱟᱨ ᱚᱠᱛᱮ ᱨᱮ ᱚᱱᱠᱟ ᱜᱮ ᱢᱤᱫᱴᱮᱡ ᱚᱠᱛᱮ ᱠᱚ ᱧᱟᱢ ᱠᱮᱫᱟ, ᱟᱨ ᱩᱱᱤ ᱡᱳᱥᱮᱯ ᱫᱚᱠᱚ ᱫᱟᱞ ᱠᱮᱫᱮᱭᱟ᱾ ᱟᱨ ᱠᱚ ᱦᱩᱫᱤᱥ ᱠᱮᱫᱟ, "ᱫᱮᱞᱟ, ᱱᱩᱭ ᱫᱚ ᱵᱟᱵᱟ ᱥᱮᱫ ᱠᱷᱚᱱ ᱟᱹᱰᱤ ᱫᱩᱞᱟᱹᱲᱮ ᱧᱟᱢ ᱮᱫᱟ, ᱫᱮᱞᱟ ᱵᱚᱱ ᱜᱚᱡᱮᱭᱟ ᱱᱩᱭ ᱫᱚ᱾ ᱵᱟᱵᱟ ᱥᱮᱱᱟᱜ ᱫᱩᱞᱟᱹᱲ ᱟᱵᱚ ᱵᱚᱱ ᱧᱟᱢᱟ, ᱪᱮᱫᱟᱜ ᱛᱮ ᱱᱩᱭ ᱫᱚ ᱟᱹᱰᱤ ᱜᱮᱭ ᱫᱩᱞᱟᱹᱲ ᱫᱮ ᱠᱟᱱᱟ ᱟᱨᱮ ᱵᱷᱚᱨᱟᱭ ᱠᱟᱱᱟ᱾" ᱚᱱᱟ ᱠᱚ ᱢᱚᱱᱮ ᱨᱮᱭᱟᱜ ᱦᱤᱝᱥᱟᱹ ᱟᱹᱰᱤ ᱠᱚ ᱟᱹᱭᱠᱟᱹᱣᱮᱫ ᱠᱟᱱ ᱛᱟᱦᱮᱸᱱᱟ᱾ ᱚᱱᱮ ᱚᱱᱟ ᱠᱚ ᱠᱟᱛᱷᱟ ᱧᱮᱞ ᱠᱟᱛᱮ, ᱢᱮᱛᱟᱜ ᱢᱮ, ᱟᱠᱚᱨᱮᱱ ᱵᱟᱵᱟ ᱩᱱᱤ ᱡᱳᱥᱮᱯ ᱫᱚᱭ ᱫᱩᱞᱟᱹᱲ ᱫᱮ ᱠᱟᱱ ᱛᱟᱦᱮᱸᱱᱟ, ᱵᱟᱵᱟ ᱥᱮᱫ ᱠᱷᱚᱱ ᱫᱩᱞᱟᱹᱲᱮ ᱧᱟᱢᱮᱫ ᱠᱟᱱ ᱛᱟᱦᱮᱸᱱᱟ, ᱚᱱᱟ ᱟᱹᱰᱤ ᱨᱟᱸᱜᱟᱣ ᱠᱚ ᱟᱹᱭᱠᱟᱹᱣᱮᱫ ᱠᱟᱱ ᱛᱟᱦᱮᱸᱱᱟ᱾ ᱟᱨ ᱩᱱᱠᱩ ᱫᱚᱠᱚ ᱚᱱᱠᱟ ᱠᱚ ᱫᱟᱞ ᱠᱮᱫᱮᱭᱟ ᱟᱨ ᱫᱟᱞ ᱠᱟᱛᱮ ᱢᱤᱫᱴᱮᱡ ᱠᱩᱧ ᱨᱮᱠᱚ ᱵᱷᱚᱨᱟᱣ ᱠᱮᱫᱮᱭᱟ᱾ ᱠᱩᱧ ᱨᱮ ᱵᱷᱚᱨᱟᱣ ᱠᱟᱛᱮ ᱠᱚ ᱦᱩᱫᱤᱥ ᱠᱮᱫᱟ, ᱱᱚᱰᱮ ᱠᱷᱚᱡ ᱢᱟ ᱠᱚ ᱵᱟᱰᱟᱭᱟ ᱦᱚᱲ ᱠᱚ, ᱱᱚᱣᱟ ᱟᱵᱚ ᱵᱚᱱ ᱫᱟᱞ ᱠᱟᱫᱮᱭᱟ, ᱫᱮᱞᱟ ᱱᱩᱭ ᱫᱚ ᱢᱤᱥᱨ ᱫᱤᱥᱚᱢ ᱨᱮᱱ ᱵᱮᱯᱟᱨᱤ ᱠᱚᱴᱷᱮᱡ ᱵᱚᱱ ᱟᱹᱠᱷᱨᱤᱧ ᱠᱟᱭᱟ᱾ ᱟᱨ ᱢᱤᱥᱨ ᱫᱤᱥᱚᱢ ᱨᱮᱱ ᱵᱮᱯᱟᱨᱤ ᱠᱚᱴᱷᱮᱡ ᱩᱱᱤ ᱫᱚᱠᱚ ᱟᱹᱠᱷᱨᱤᱧ ᱜᱚᱫ ᱠᱟᱫᱮᱭᱟ᱾ ᱟᱨ ᱚᱱᱟ ᱢᱤᱥᱨ ᱫᱤᱥᱚᱢ ᱨᱮᱱ ᱜᱩᱞᱟᱢᱤ ᱠᱟᱛᱮ ᱢᱤᱥᱨ ᱫᱤᱥᱚᱢ ᱛᱮᱠᱚ ᱤᱫᱤ ᱠᱮᱫᱮᱭᱟ ᱡᱳᱥᱮᱯ ᱫᱚ᱾ ᱟᱨ ᱚᱱᱟ ᱢᱤᱥᱨ ᱫᱤᱥᱚᱢ ᱨᱮ ᱢᱤᱫᱴᱮᱡ ᱜᱩᱞᱟᱢ ᱞᱮᱠᱟ ᱩᱱᱤ ᱫᱚ ᱡᱟᱦᱟᱸᱭ ᱠᱚ ᱴᱷᱮᱡ ᱛᱟᱦᱮᱱ ᱠᱟᱱ ᱛᱟᱦᱮᱸᱱᱟ, ᱚᱱᱟ ᱫᱤᱥᱚᱢ ᱨᱮᱭ ᱛᱟᱦᱮᱱ ᱠᱟᱱ ᱛᱟᱦᱮᱸᱱᱟ᱾ ᱟᱨ ᱵᱚᱭᱦᱟ ᱠᱚ ᱠᱷᱚᱡ ᱫᱚᱭ ᱵᱷᱮᱜᱟᱨ ᱮᱱᱟ᱾ ᱵᱚᱭᱦᱟ ᱠᱚᱠᱚ ᱫᱟᱞ ᱠᱮᱫᱮᱭᱟ, ᱵᱚᱭᱦᱟ ᱠᱚᱠᱚ ᱥᱟᱱᱛᱷᱟᱣ ᱠᱮᱫᱮᱭᱟ, ᱵᱚᱭᱦᱟ ᱠᱚ ᱯᱞᱟᱱ ᱠᱚ ᱵᱮᱱᱟᱣ ᱠᱮᱫᱟ, ᱜᱚᱡ ᱜᱤᱰᱤ ᱠᱟᱭᱟ ᱵᱚᱱ᱾ ᱵᱚᱭᱦᱟ ᱠᱚ ᱟᱹᱰᱤ ᱨᱚᱠᱚᱢᱟᱜ ᱨᱟᱸᱜᱟᱣ ᱛᱟᱦᱮᱸ ᱠᱟᱱᱟ᱾ ᱟᱨ ᱚᱱᱠᱟ ᱞᱮᱠᱟᱛᱮ ᱦᱟᱸᱰᱮ ᱱᱟᱰᱮ ᱠᱚ ᱫᱟᱞ ᱠᱮᱫᱮᱭᱟ, ᱠᱩᱧ ᱜᱷᱟᱰᱞᱟᱜ ᱨᱮᱠᱚ ᱜᱤᱰᱤ ᱠᱮᱫᱮᱭᱟ᱾ ᱚᱸᱰᱮ ᱠᱚ ᱦᱩᱫᱤᱥ ᱠᱮᱫᱟ, ᱵᱟᱝ, ᱱᱚᱸᱰᱮ ᱠᱷᱚᱡ ᱨᱟᱠᱟᱵ ᱠᱟᱛᱮ ᱫᱮᱞᱟ ᱵᱚᱱ ᱟᱹᱠᱷᱨᱤᱧ ᱠᱟᱭᱟ᱾ ᱟᱡ ᱨᱮᱱ ᱵᱚᱭᱦᱟ ᱠᱚ, ᱟᱯᱱᱟᱨ ᱵᱚᱭᱦᱟ ᱠᱚ ᱩᱱᱤ ᱠᱚ ᱟᱹᱠᱷᱨᱤᱧ ᱠᱮᱫᱮᱭᱟ᱾ ᱟᱨ ᱢᱤᱥᱨ ᱫᱤᱥᱚᱢ ᱛᱮ ᱩᱱᱤ ᱫᱚᱠᱚ ᱤᱫᱤ ᱠᱮᱫᱮᱭᱟ᱾ ᱟᱨ ᱱᱩᱠᱩ ᱫᱚ ᱟᱹᱰᱤ ᱨᱟᱹᱥᱠᱟᱹ ᱛᱮ ᱚᱲᱟᱜ ᱠᱚ ᱨᱩᱣᱟᱹᱲ ᱮᱱᱟ ᱟᱨ ᱟᱡ ᱵᱟᱵᱟ ᱠᱚ ᱮᱲᱮ ᱠᱮᱫᱮᱭᱟ᱾ ᱵᱟᱭᱵᱮᱞ ᱨᱮ ᱡᱚᱛᱚ ᱯᱩᱥᱴᱟᱹᱣ ᱛᱮ ᱡᱩᱫᱤ ᱱᱚᱣᱟ ᱠᱚ ᱟᱢᱮᱢ ᱧᱮᱞ ᱞᱮᱠᱷᱟᱱ, ᱟᱹᱰᱤ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ᱾ ᱟᱨ ᱛᱷᱚᱲᱟ ᱵᱚᱪᱷᱚᱨ ᱵᱟᱫ ᱚᱱᱟ ᱫᱤᱥᱚᱢ ᱨᱮ ᱢᱤᱫᱴᱮᱡ ᱱᱚᱝᱠᱟᱱᱟᱜ ᱚᱠᱛᱮ ᱦᱮᱡ ᱮᱱᱟ, ᱚᱠᱚᱭ ᱫᱚ ᱡᱳᱥᱮᱯ ᱨᱮᱱ ᱵᱚᱭᱦᱟ ᱠᱚᱠᱚ ᱛᱟᱦᱮᱱ ᱠᱟᱱ ᱛᱟᱦᱮᱸᱫ ᱚᱠᱟ ᱫᱤᱥᱚᱢ ᱨᱮ, ᱟᱨ ᱟᱡ ᱵᱟᱵᱟ ᱦᱚᱸᱭ ᱛᱟᱦᱮᱱ ᱠᱟᱱ ᱛᱟᱦᱮᱸᱫ, ᱚᱱᱟ ᱫᱤᱥᱚᱢ ᱨᱮ ᱟᱹᱰᱤ ᱢᱟᱨᱟᱝ ᱟᱠᱟᱞ ᱦᱮᱡ ᱮᱱᱟ᱾ ᱢᱮᱛᱟᱜ ᱢᱮ, ᱪᱟᱥ ᱠᱚ ᱵᱟᱝ ᱦᱩᱭ ᱞᱮᱱᱟ᱾ ᱚᱸᱰᱮ ᱫᱚ ᱡᱚᱢ ᱧᱩ ᱨᱮᱭᱟᱜ ᱟᱹᱰᱤ ᱠᱚᱥᱴᱚ ᱴᱚᱱᱴᱟ ᱦᱩᱭᱱᱟ, ᱚᱸᱰᱮ ᱫᱚ ᱟᱹᱰᱤ ᱛᱟᱠᱞᱤᱯ ᱦᱩᱭᱱᱟ, ᱟᱨ ᱡᱚᱢ ᱵᱟᱝ ᱤᱭᱟᱹᱛᱮ ᱟᱹᱰᱤ ᱨᱚᱠᱚᱢᱟᱜ ᱨᱳᱜᱽ ᱵᱤᱜᱷᱤᱱ ᱠᱚ ᱦᱩᱭᱩᱜ ᱠᱟᱱ ᱛᱟᱦᱮᱸᱱᱟ, ᱟᱹᱰᱤ ᱟᱭᱢᱟ ᱨᱚᱠᱚᱢᱟᱜ ᱢᱩᱥᱠᱤᱞ ᱠᱚ ᱦᱩᱭᱩᱜ ᱠᱟᱱ ᱛᱟᱦᱮᱸᱱᱟ᱾ ᱛᱚᱵᱮ ᱱᱩᱠᱩ ᱪᱮᱫ ᱠᱚ ᱦᱩᱫᱤᱥ ᱠᱮᱫᱟ? ᱫᱮᱞᱟ, ᱢᱤᱥᱨ ᱫᱤᱥᱚᱢ ᱛᱮᱵᱚᱱ ᱪᱟᱞᱟᱜᱼᱟ, ᱡᱚᱢᱟᱜ ᱵᱚᱱ ᱟᱹᱜᱩᱭᱟ ᱚᱸᱰᱮ ᱠᱷᱚᱱ᱾ ᱟᱨ ᱥᱟᱹᱨᱤᱜᱮ ᱚᱱᱟ ᱟᱠᱚ ᱯᱞᱟᱱ ᱠᱚ ᱵᱮᱱᱟᱣ ᱠᱮᱫᱟ, ᱯᱚᱱᱛᱷᱟ ᱠᱮᱫᱟ ᱠᱚ ᱟᱨ ᱢᱤᱥᱨ ᱫᱤᱥᱚᱢ ᱛᱮᱠᱚ ᱪᱟᱞᱟᱣᱱᱟ᱾ ᱟᱨ ᱚᱸᱰᱮ ᱥᱮᱱ ᱠᱟᱛᱮ ᱡᱳᱥᱮᱯ ᱢᱟ ᱟᱡᱨᱮᱱ ᱵᱚᱭᱦᱟ ᱠᱚᱭ ᱧᱮᱞ ᱠᱮᱫ ᱠᱚᱣᱟ᱾ ᱡᱳᱥᱮᱯᱟᱜ ᱡᱤᱭᱚᱱ ᱨᱮ ᱤᱥᱥᱚᱨ ᱫᱚ ᱟᱹᱰᱤ ᱜᱮ ᱫᱟᱭᱟᱭᱮᱱᱟ ᱟᱨ ᱵᱷᱚᱨ ᱟᱨ ᱥᱟᱹᱦᱟᱹᱭ ᱮᱢᱟᱣᱟᱫᱮᱭᱟ᱾ ᱟᱨ ᱚᱱᱟ ᱢᱤᱥᱨ ᱫᱤᱥᱚᱢ ᱨᱮᱱ, ᱢᱮᱛᱟᱜ ᱢᱮ, ᱪᱟᱞᱟᱣ ᱵᱮᱱᱟᱣᱤᱡ ᱢᱤᱫᱴᱮᱱ ᱯᱨᱚᱫᱷᱟᱱ ᱢᱚᱱᱛᱨᱤ ᱞᱮᱠᱟᱭ ᱦᱩᱭᱱᱟ᱾ ᱢᱮᱛᱟᱜ ᱢᱮ, ᱚᱱᱟ ᱢᱤᱥᱨ ᱫᱤᱥᱚᱢ ᱨᱮᱱ ᱪᱟᱞᱟᱣ ᱵᱮᱱᱟᱣᱤᱡ ᱮ ᱦᱩᱭ ᱠᱟᱱ ᱛᱟᱦᱮᱸᱱᱟ ᱡᱳᱥᱮᱯ ᱫᱚ᱾ ᱪᱮᱫ ᱠᱷᱚᱡ? ᱜᱩᱞᱟᱢᱤ ᱠᱷᱚᱡ᱾ ᱪᱮᱫᱟᱜ ᱦᱩᱭ ᱠᱟᱱ ᱛᱟᱦᱮᱸᱱᱟ? ᱤᱥᱥᱚᱨᱮ ᱥᱟᱨᱦᱟᱣ ᱤᱫᱤ ᱠᱟᱱ ᱛᱟᱦᱮᱸᱱᱟ, ᱤᱥᱥᱚᱨᱮ ᱵᱚᱛᱚᱨᱟᱭ ᱠᱟᱱ ᱛᱟᱦᱮᱸᱱᱟ᱾ ᱟᱨ ᱚᱠᱟ ᱠᱩᱠᱢᱩ ᱨᱮᱭᱟᱜ ᱵᱷᱮᱫ ᱠᱚᱭ ᱞᱟᱹᱭ ᱫᱟᱲᱮᱭᱟᱜ ᱠᱟᱱ ᱛᱟᱦᱮᱸᱱᱟ, ᱚᱱᱟ ᱫᱤᱥᱚᱢ ᱨᱮᱱ ᱨᱟᱡᱟ ᱥᱟᱢᱟᱝ ᱨᱮ ᱠᱩᱠᱢᱩ ᱨᱮᱭᱟᱜ ᱥᱟᱹᱨᱤ ᱥᱟᱹᱨᱤ ᱵᱷᱮᱫ ᱮ ᱞᱟᱹᱭ ᱠᱮᱫᱟ᱾ ᱟᱨ ᱩᱱᱤ ᱫᱚ ᱢᱤᱫᱴᱮᱡ ᱡᱚᱛᱚ ᱠᱷᱚᱡ ᱥᱚᱨᱚᱥ ᱥᱛᱷᱟᱱ, ᱡᱚᱛᱚ ᱠᱷᱚᱡ ᱥᱚᱨᱚᱥ ᱯᱳᱥᱴ ᱚᱠᱟ ᱠᱟᱱ, ᱚᱱᱟ ᱯᱚᱫ ᱨᱮᱭ ᱫᱚᱦᱚ ᱠᱮᱫᱮᱭᱟ᱾ ᱢᱮᱛᱟᱜ ᱢᱮ, ᱪᱟᱞᱟᱣ ᱵᱮᱱᱟᱣᱤᱡ ᱯᱨᱚᱫᱷᱟᱱ ᱢᱚᱱᱛᱨᱤ ᱦᱩᱭᱱᱟ᱾ ᱟᱨ ᱪᱟᱞᱟᱣ ᱵᱮᱱᱟᱣ ᱦᱩᱭᱮᱱ ᱠᱟᱱ ᱠᱷᱟᱱ, ᱚᱱᱟ ᱫᱤᱥᱚᱢ ᱨᱮᱭᱟᱜ ᱡᱚᱛᱚᱣᱟᱜ ᱞᱮᱠᱷᱟ ᱡᱚᱠᱷᱟ, ᱡᱚᱛᱚᱣᱟᱜ ᱦᱤᱥᱟᱹᱵ ᱠᱤᱛᱟᱹᱵ ᱩᱱᱤ ᱴᱷᱮᱡ ᱠᱚ ᱟᱹᱜᱩᱭᱮᱫ ᱠᱟᱱ ᱛᱟᱦᱮᱸᱫ ᱟᱨ ᱩᱱᱤᱭᱟᱜ ᱢᱮᱱ ᱞᱮᱠᱟ ᱚᱱᱟ ᱫᱤᱥᱚᱢ ᱫᱚ ᱪᱟᱞᱟᱜ ᱠᱟᱱ ᱛᱟᱦᱮᱸᱱᱟ᱾ ᱛᱚᱵᱮ ᱡᱳᱥᱮᱯ ᱨᱮᱱ ᱵᱚᱭᱦᱟ ᱚᱱᱟ ᱫᱤᱥᱚᱢ ᱛᱮᱠᱚ ᱪᱟᱞᱟᱣ ᱠᱟᱱᱟ ᱟᱨ ᱡᱳᱥᱮᱯ ᱴᱷᱮᱡ ᱠᱚ ᱱᱮᱦᱚᱨᱚᱜ ᱠᱟᱱᱟ, "ᱟᱞᱮ ᱫᱚ ᱡᱚᱢ ᱮᱢᱟᱣᱞᱮ ᱯᱮ, ᱟᱞᱮ ᱫᱤᱥᱚᱢ ᱨᱮ ᱪᱟᱥ ᱠᱚ ᱵᱟᱝ ᱦᱩᱭ ᱠᱟᱱᱟ, ᱟᱹᱰᱤ ᱠᱚᱥᱴᱚ ᱦᱩᱭᱩᱜ ᱠᱟᱱᱟ, ᱟᱹᱰᱤ ᱛᱟᱠᱞᱤᱯ ᱦᱩᱭᱩᱜ ᱠᱟᱱᱟ, ᱚᱱᱟ ᱤᱭᱟᱹᱛᱮ ᱟᱞᱮᱨᱮᱱ ᱜᱤᱫᱽᱨᱟᱹ ᱠᱚᱠᱚ ᱨᱟᱜ ᱮᱫᱟ, ᱚᱱᱟ ᱤᱭᱟᱹᱛᱮ ᱟᱞᱮᱨᱮᱱ ᱢᱟᱹᱭᱡᱤᱣ ᱠᱚ ᱟᱹᱰᱤ ᱢᱩᱥᱠᱤᱞ ᱨᱮ ᱢᱮᱱᱟᱜ ᱠᱚᱣᱟ, ᱜᱷᱟᱨᱚᱸᱡᱽ ᱨᱮ ᱟᱹᱰᱤ ᱛᱟᱠᱞᱤᱯ ᱦᱩᱭᱩᱜ ᱠᱟᱱᱟ, ᱡᱚᱢ ᱵᱟᱞᱮ ᱧᱟᱢ ᱮᱫᱟ᱾" ᱛᱚᱵᱮ ᱡᱳᱥᱮᱯ ᱫᱚᱭ ᱞᱟᱹᱭ ᱥᱚᱫᱚᱨ ᱠᱮᱫᱟ, "ᱤᱧ ᱠᱟᱹᱱᱟᱹᱧ ᱟᱯᱮᱨᱮᱱ ᱵᱚᱭᱦᱟ, ᱤᱧ ᱠᱟᱹᱱᱟᱹᱧ ᱡᱳᱥᱮᱯ᱾" ᱟᱡᱨᱮᱱ ᱵᱚᱭᱦᱟ ᱠᱚᱫᱚ ᱠᱚ ᱧᱮᱞ ᱠᱮᱫᱮᱭᱟ, ᱥᱟᱹᱨᱤᱜᱮ ᱱᱩᱭ ᱢᱟᱭ ᱡᱳᱥᱮᱯ ᱠᱟᱱ, ᱟᱨ ᱠᱚ ᱦᱩᱫᱤᱥ ᱠᱮᱫᱟ, "ᱱᱩᱭ ᱢᱟᱵᱚᱱ ᱫᱟᱞ ᱞᱮᱫᱮᱭᱟ, ᱱᱩᱭ ᱵᱚᱱ ᱟᱹᱠᱷᱨᱤᱧ ᱞᱮᱫᱮᱭᱟ, ᱟᱹᱰᱤ ᱵᱟᱹᱲᱤᱡ ᱵᱚᱱ ᱠᱟᱹᱢᱤ ᱟᱠᱟᱫᱼᱟ᱾" ᱡᱳᱥᱮᱯ ᱮ ᱢᱮᱱ ᱠᱮᱫᱟ, "ᱟᱯᱮ ᱤᱧ ᱛᱩᱞᱩᱡ ᱟᱹᱰᱤ ᱯᱮ ᱵᱟᱹᱲᱤᱡ ᱯᱮ ᱵᱮᱵᱚᱦᱟᱨ ᱠᱮᱫᱟ, ᱫᱟᱞ ᱠᱤᱫᱤᱧ ᱯᱮ, ᱠᱩᱧ ᱜᱷᱟᱰᱞᱟᱜ ᱨᱮᱯᱮ ᱜᱤᱰᱤ ᱠᱤᱫᱤᱧᱟ, ᱫᱟᱞ ᱟᱫᱽᱢᱟᱨᱟ ᱠᱤᱫᱤᱧ ᱯᱮ, ᱢᱮᱱᱠᱷᱟᱡ ᱚᱱᱟ ᱠᱩᱧ ᱜᱷᱟᱰᱞᱟᱜ ᱨᱮ ᱜᱤᱰᱤ ᱠᱟᱛᱮ ᱟᱨᱦᱚᱸ ᱯᱮ ᱨᱟᱠᱟᱵ ᱠᱤᱫᱤᱧᱟ ᱟᱨ ᱢᱤᱥᱟᱹᱨ ᱫᱤᱥᱚᱢ ᱨᱮᱱ, ᱢᱤᱥᱟᱹᱨ ᱫᱤᱥᱚᱢ ᱮᱴᱟᱜ ᱵᱮᱯᱟᱨᱤ ᱠᱚ ᱴᱷᱮᱡ ᱯᱮ ᱤᱧ ᱯᱮ ᱟᱹᱠᱷᱨᱤᱧ ᱠᱤᱫᱤᱧᱟ᱾" ᱚᱱᱠᱟᱭ ᱞᱟᱹᱭ ᱠᱮᱫᱟ, "ᱟᱯᱮ ᱤᱧ ᱛᱩᱞᱩᱡ ᱵᱟᱹᱲᱤᱡ ᱯᱮ ᱵᱮᱵᱚᱦᱟᱨ ᱠᱟᱜᱼᱟ, ᱵᱟᱹᱲᱤᱡ ᱟᱜ ᱯᱮ ᱪᱟᱹᱞᱤ ᱪᱚᱞᱚᱱ ᱠᱟᱜᱼᱟ, ᱵᱟᱹᱲᱤᱡ ᱟᱜ ᱯᱮ ᱠᱟᱹᱢᱤ ᱠᱟᱜᱼᱟ ᱤᱧ ᱞᱟᱹᱜᱤᱫ ᱛᱮ, ᱢᱮᱱᱠᱷᱟᱱ ᱛᱮᱦᱮᱧ ᱫᱚ ᱤᱧ ᱟᱯᱮ ᱞᱟᱹᱜᱤᱫ ᱢᱚᱡᱽ ᱟᱜ ᱤᱧ ᱠᱟᱹᱢᱤᱭᱟ᱾" ᱢᱮᱱᱠᱷᱟᱱ ᱡᱳᱥᱮᱯ ᱱᱚᱰᱮ ᱪᱮᱫ ᱮ ᱪᱤᱠᱟᱭᱮᱫᱟ? ᱟᱹᱰᱤ ᱢᱚᱡᱽ ᱢᱚᱡᱟᱜ ᱟᱭᱢᱟ ᱠᱟᱛᱮ ᱡᱚᱢᱟᱜ ᱮᱢᱟᱣᱟᱠᱚ ᱠᱟᱱᱟ᱾ ᱢᱮᱛᱟᱜ ᱢᱮ, ᱡᱚᱢᱟᱜ ᱚᱠᱟ ᱚᱱᱱᱚ ᱫᱟᱱᱟ ᱠᱚ ᱮᱢᱟᱣᱟᱠᱚ ᱠᱟᱱᱟ, ᱪᱟᱣᱞᱮ ᱠᱚ, ᱦᱩᱲᱩ ᱠᱚ, ᱜᱩᱦᱩᱢ ᱠᱚ, ᱚᱠᱟ ᱚᱠᱟ ᱡᱤᱱᱤᱥ ᱡᱚᱢᱟᱜ ᱠᱟᱱ, ᱚᱱᱟ ᱠᱚᱭ ᱮᱢᱟᱣᱟᱫ ᱠᱚᱣᱟ ᱟᱨ ᱟᱠᱚᱣᱟᱜ ᱫᱤᱥᱚᱢ ᱛᱮᱭ ᱠᱩᱞ ᱠᱟᱜ ᱠᱚᱣᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ, ᱡᱳᱥᱮᱯ ᱫᱚ ᱟᱡᱨᱮᱱ ᱵᱚᱭᱦᱟ ᱠᱚᱣᱟᱜ ᱫᱳᱥ ᱠᱟᱹᱭ ᱜᱷᱟᱹᱴ, ᱚᱠᱟ ᱵᱟᱹᱲᱤᱡ ᱠᱚ ᱵᱮᱵᱚᱦᱟᱨ ᱞᱮ, ᱩᱱᱤ ᱠᱚ ᱫᱟᱞ ᱞᱮᱫᱮᱭᱟ, ᱩᱱᱤ ᱠᱚ ᱥᱟᱱᱛᱷᱟᱣ ᱞᱮᱫᱮᱭᱟ, ᱩᱱᱤ ᱠᱚ ᱨᱟᱸᱜᱟᱣᱟᱭ ᱠᱟᱱ ᱛᱟᱦᱮᱸᱱᱟ, ᱩᱱᱤ ᱛᱩᱞᱩᱡ ᱢᱚᱡᱽ ᱛᱮ ᱵᱟᱠᱚ ᱨᱚᱲᱮᱫ ᱠᱟᱱ ᱛᱟᱦᱮᱸᱱᱟ, ᱩᱱᱤ ᱛᱩᱞᱩᱡ ᱟᱹᱰᱤ ᱵᱟᱹᱲᱤᱡ ᱵᱟᱹᱲᱤᱡᱟᱜ ᱠᱚ ᱠᱟᱹᱢᱤᱭᱮᱫ ᱠᱟᱱ ᱛᱟᱦᱮᱸᱱᱟ, ᱚᱱᱟ ᱞᱮᱠᱟ ᱱᱩᱭ ᱫᱚ ᱵᱟᱭ ᱵᱟᱨᱛᱟᱣ ᱞᱮᱫᱟ, ᱚᱱᱟ ᱞᱮᱠᱟ ᱱᱩᱭ ᱫᱚ ᱵᱟᱭ ᱵᱮᱵᱚᱦᱟᱨ ᱞᱮᱫᱟ᱾ ᱢᱮᱛᱟᱜ ᱢᱮ, ᱤᱠᱟᱹ ᱠᱟᱜ ᱠᱚᱣᱟ᱾ ᱟᱨ ᱵᱟᱠᱷᱟᱡ ᱪᱮᱫ? ᱱᱚᱰᱮ ᱡᱩᱫᱤ ᱢᱟᱱᱣᱟ ᱫᱷᱟᱨᱟᱛᱮ, ᱛᱮᱦᱮᱧᱟᱜ ᱰᱮᱴ ᱞᱮᱠᱟ ᱫᱷᱟᱨᱟᱛᱮ ᱡᱩᱫᱤᱢ ᱦᱩᱫᱤᱥ ᱞᱮᱠᱷᱟᱡ, ᱪᱮᱫ ᱮ ᱪᱤᱠᱟ ᱠᱮᱭᱟ? "ᱵᱟᱹᱧ ᱮᱢᱟ ᱯᱮᱭᱟ, ᱫᱩ ᱪᱟᱞᱟᱜ ᱯᱮ ᱱᱚᱰᱮ ᱠᱷᱚᱡ᱾ ᱤᱧ ᱯᱮ ᱫᱟᱞ ᱠᱟᱹᱫᱤᱧᱟ, ᱤᱧ ᱯᱮ ᱟᱹᱠᱷᱨᱤᱧ ᱠᱟᱹᱫᱤᱧᱟ, ᱵᱟᱹᱧ ᱮᱢᱟ ᱯᱮᱭᱟ᱾" ᱡᱚᱢ ᱵᱟᱭ ᱮᱢ ᱠᱮᱠᱚᱣᱟ, ᱵᱟᱭ ᱜᱚᱲᱚ ᱠᱮᱠᱚᱣᱟ, ᱚᱱᱟ ᱫᱤᱥᱚᱢ ᱠᱷᱚᱡ ᱞᱟᱜᱟ ᱠᱮᱠᱚᱣᱟ, ᱦᱩᱭ ᱫᱟᱲᱮᱭᱟᱜ ᱠᱷᱟᱡ ᱫᱟᱞ ᱠᱮᱠᱚᱣᱟ ᱟᱡ ᱦᱚᱸ᱾ ᱛᱮᱦᱮᱧᱟᱜ ᱰᱮᱴ ᱨᱮ ᱵᱚᱭᱦᱟ ᱵᱚᱭᱦᱟ ᱵᱟᱠᱚ ᱡᱩᱛᱩᱜ ᱠᱟᱱᱟ᱾ ᱱᱚᱣᱟ ᱛᱮᱦᱮᱧᱟᱜ ᱥᱚᱢᱚᱭ ᱟᱨ ᱚᱠᱛᱮ ᱨᱮ ᱜᱚ ᱵᱟᱵᱟ ᱛᱩᱞᱩᱡ ᱦᱚᱸ ᱵᱟᱝ ᱡᱩᱡᱩᱛ ᱠᱟᱱᱟ᱾ ᱛᱮᱦᱮᱧᱟᱜ ᱥᱚᱢᱚᱭ ᱟᱨ ᱚᱠᱛᱮ ᱨᱮ ᱵᱚᱭᱦᱟ ᱛᱩᱞᱩᱡ ᱦᱚᱸ ᱵᱟᱝ ᱡᱩᱡᱩᱛ ᱠᱟᱱᱟ᱾ ᱛᱤᱱᱟᱹᱜ ᱯᱮᱲᱟ ᱯᱩᱨᱦᱟᱹ ᱠᱚ ᱢᱮᱱᱟᱜ, ᱩᱱᱠᱩ ᱛᱩᱞᱩᱡ ᱠᱟᱛᱷᱟ ᱵᱟᱝ ᱡᱩᱲᱤᱜ ᱠᱟᱱᱟ, ᱟᱨ ᱚᱱᱠᱟ ᱞᱮᱠᱟᱛᱮ ᱟᱹᱰᱤ ᱫᱩᱥᱢᱟᱹᱱᱤ ᱦᱩᱭᱩᱜ ᱠᱟᱱᱟ, ᱚᱱᱠᱟ ᱞᱮᱠᱟᱛᱮ ᱵᱮᱵᱟᱹᱲᱤᱡ ᱦᱩᱭᱩᱜ ᱠᱟᱱᱟ, ᱟᱨ ᱚᱱᱟ ᱠᱟᱛᱷᱟ ᱫᱚ ᱵᱟᱝ ᱡᱩᱲᱤᱜ ᱠᱟᱱᱟ᱾ ᱟᱨ ᱰᱷᱮᱨ ᱫᱤᱱ ᱦᱟᱹᱵᱤᱡ ᱱᱚᱣᱟ ᱢᱚᱡᱽ ᱥᱟᱹᱜᱟᱹᱭ, ᱱᱚᱣᱟ ᱢᱚᱡᱽ ᱥᱚᱢᱵᱚᱱᱫᱷ ᱵᱟᱝ ᱪᱟᱞᱟᱣ ᱫᱟᱲᱮᱭᱟᱜ ᱠᱟᱱᱟ᱾ ᱫᱩᱞᱟᱹᱲᱤᱭᱟᱹ ᱢᱟᱹᱥᱤ ᱨᱮ ᱵᱚᱭᱦᱟ ᱢᱤᱥᱨᱟ ᱠᱚ, ᱡᱳᱥᱮᱯᱷᱟᱜ ᱱᱚᱰᱮ ᱠᱟᱹᱢᱤ ᱵᱚᱱ ᱧᱮᱞ ᱛᱟᱭᱟ᱾ ᱩᱱᱤ ᱫᱚ ᱵᱚᱭᱦᱟ ᱠᱚᱭ ᱤᱠᱟᱹ ᱠᱟᱜ ᱠᱚᱣᱟ᱾ ᱪᱮᱫᱟᱜ ᱤᱠᱟᱹ ᱠᱟᱜ ᱠᱚᱣᱟ? ᱤᱥᱥᱚᱨᱮ ᱵᱚᱛᱚᱨᱟᱭ ᱠᱟᱱ ᱛᱟᱦᱮᱸᱧᱟ, ᱤᱥᱥᱚᱨᱮ ᱫᱩᱞᱟᱹᱲ ᱫᱮ ᱠᱟᱱ ᱛᱟᱦᱮᱸᱧᱟ, ᱤᱥᱥᱚᱨᱟᱜ ᱦᱚᱨ ᱛᱮ ᱪᱟᱞᱟᱜ ᱠᱟᱱ ᱛᱟᱦᱮᱸᱧᱟ᱾ ᱚᱱᱟ ᱤᱭᱟᱹᱛᱮ ᱩᱱᱠᱩᱭ ᱤᱠᱟᱹ ᱠᱟᱜ ᱠᱚᱣᱟ, ᱡᱮᱢᱚᱱ ᱤᱥᱥᱚᱨ ᱥᱮᱫ ᱠᱷᱚᱡ ᱟᱡ ᱦᱚᱸ ᱤᱠᱟᱹᱭ ᱧᱟᱢ, ᱡᱮᱢᱚᱱ ᱤᱥᱥᱚᱨ ᱥᱮᱫ ᱠᱷᱚᱡ ᱟᱡ ᱦᱚᱸ ᱫᱩᱞᱟᱹᱲᱮ ᱧᱟᱢ, ᱡᱮᱢᱚᱱ ᱤᱥᱥᱚᱨ ᱥᱮᱫ ᱠᱷᱚᱡ ᱢᱤᱫᱴᱮᱡ ᱫᱟᱭᱟᱭ ᱧᱟᱢ, ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱡᱮᱢᱚᱱ ᱢᱚᱡᱽ ᱦᱩᱭᱩᱜ ᱛᱟᱭ᱾ ᱚᱱᱟ ᱤᱭᱟᱹᱛᱮ ᱩᱱᱤ ᱤᱠᱟᱹ ᱠᱮᱫ ᱠᱚᱣᱟ᱾ ᱛᱤᱦᱤᱧ ᱟᱢᱟᱜ ᱡᱤᱭᱚᱱ ᱪᱮᱫ ᱞᱮᱠᱟᱱᱟᱜ ᱠᱟᱱᱟ? ᱪᱮᱫ ᱟᱢᱨᱮᱱ ᱵᱚᱭᱦᱟ ᱟᱢᱮᱢ ᱤᱠᱟᱹᱭᱮᱫᱮ ᱠᱟᱱᱟ? ᱪᱮᱫ ᱟᱢᱨᱮᱱ ᱚᱠᱚᱭ ᱟᱢ ᱞᱟᱹᱜᱤᱫ ᱠᱚ ᱵᱟᱹᱲᱤᱡᱟᱜ ᱠᱚ ᱠᱟᱹᱢᱤᱭᱮᱫ ᱠᱟᱱ, ᱟᱢ ᱛᱩᱞᱩᱡ ᱵᱟᱠᱚ ᱨᱚᱲᱮᱫ ᱠᱟᱱ, ᱛᱤᱦᱤᱧ ᱦᱚᱸ ᱯᱟᱥᱮᱡ ᱟᱢᱟᱜ ᱟᱛᱳ ᱨᱮ ᱟᱢ ᱛᱩᱞᱩᱡ ᱟᱭᱢᱟ ᱦᱚᱲ ᱵᱟᱠᱚ ᱨᱚᱲ ᱮᱫᱟ, ᱟᱢᱮᱢ ᱯᱟᱨᱚᱢᱚᱜ ᱠᱟᱱ ᱠᱷᱟᱡ ᱚᱱᱠᱟᱛᱮ ᱟᱢ ᱞᱟᱹᱜᱤᱫ ᱛᱮᱠᱚ ᱜᱟᱞᱢᱟᱨᱟᱜ ᱠᱟᱱᱟ, ᱟᱢ ᱠᱚ ᱚᱠᱛᱟ ᱧᱤᱫᱟᱹ ᱪᱟᱨᱪᱟᱣᱟᱢ ᱠᱟᱱᱟ, ᱟᱢ ᱪᱮᱫ ᱪᱚ ᱵᱟᱹᱲᱤᱡᱟᱜ ᱠᱚ ᱨᱚᱲ ᱮᱫᱟ, ᱟᱢ ᱵᱟᱨᱮᱛᱮ ᱪᱮᱫ ᱪᱚ ᱨᱚᱲ ᱠᱟᱛᱮ ᱠᱚ ᱞᱟᱸᱫᱟᱭᱮᱫᱟ ᱟᱨ ᱠᱚ ᱴᱷᱟᱴᱴᱟᱭᱮᱫᱟ᱾ ᱛᱤᱦᱤᱧ ᱚᱱᱠᱟᱱ ᱠᱚ ᱟᱢᱮᱢ ᱤᱠᱟᱹᱭᱮᱫ ᱠᱚ ᱠᱟᱱᱟ? ᱟᱢᱟᱜ ᱪᱮᱫ ᱪᱚᱭ ᱟᱹᱛᱠᱤᱨ ᱞᱮᱫ, ᱟᱢ ᱛᱩᱞᱩᱡ ᱪᱮᱫ ᱪᱚᱭ ᱨᱚᱲ ᱞᱮᱫᱟ, ᱟᱢ ᱛᱩᱞᱩᱡ ᱪᱮᱫ ᱪᱚᱭ ᱡᱷᱟᱜᱽᱲᱟ ᱞᱮᱱᱟ, ᱪᱮᱫ ᱤᱥᱥᱚᱨ ᱵᱟᱵᱟᱣᱟᱜ ᱠᱟᱛᱷᱟ ᱠᱚ ᱫᱤᱥᱟᱹᱭ ᱛᱩᱞᱩᱡ, ᱱᱚᱝᱠᱟᱱᱟᱜ ᱥᱚᱱᱚᱛ ᱠᱟᱛᱷᱟ ᱠᱚ ᱫᱤᱥᱟᱹᱭ ᱛᱩᱞᱩᱡ ᱟᱢᱮᱢ ᱤᱠᱟᱹᱣ ᱠᱮᱫᱮᱭᱟ? ᱢᱟᱹᱥᱤᱣᱟᱜ ᱦᱚᱨ ᱨᱮ ᱛᱟᱦᱮᱸ ᱠᱟᱛᱮ ᱥᱚᱱᱚᱛ ᱚᱠᱟ ᱦᱚᱨ ᱛᱮᱢ ᱛᱟᱲᱟᱢᱮᱫ ᱠᱟᱱ ᱛᱤᱦᱤᱧ, ᱚᱱᱟ ᱠᱚ ᱦᱚᱨ ᱛᱮ ᱚᱠᱟᱢ ᱛᱟᱲᱟᱢᱮᱫ ᱠᱟᱱ, ᱤᱥᱥᱚᱨ ᱵᱚᱛᱚᱨ ᱠᱟᱛᱮ ᱩᱱᱤ ᱚᱱᱠᱟᱱᱤᱡ ᱚᱠᱚᱭ ᱵᱮᱵᱚᱦᱟᱨᱮᱫ ᱠᱟᱱ, ᱟᱢ ᱚᱱᱠᱟᱢ ᱤᱠᱟᱹᱣ ᱠᱮᱫᱮᱭᱟ ᱥᱮ ᱵᱟᱝ? ᱱᱚᱣᱟ ᱛᱮᱦᱮᱧ ᱦᱩᱫᱤᱥ ᱢᱮ᱾ ᱡᱩᱫᱤ ᱵᱟᱢ ᱤᱠᱟᱹᱣ ᱠᱮᱫᱮ ᱠᱷᱟᱡ, ᱤᱥᱥᱚᱨ ᱥᱮᱫ ᱠᱷᱚᱡ ᱟᱢ ᱦᱚᱸ ᱤᱠᱟᱹ ᱵᱟᱢ ᱧᱟᱢᱟ᱾ ᱟᱨ ᱡᱩᱫᱤᱢ ᱤᱠᱟᱹᱣ ᱠᱟᱜ ᱠᱚ ᱠᱷᱟᱡ, ᱤᱥᱥᱚᱨ ᱥᱮᱫ ᱠᱷᱚᱡ ᱤᱠᱟᱹ ᱟᱢᱮᱢ ᱧᱟᱢᱟ᱾ ᱛᱚᱵᱮ ᱛᱤᱦᱤᱧ ᱟᱢᱟᱜ ᱡᱤᱭᱚᱱ ᱪᱮᱫ ᱞᱮᱠᱟᱱᱟᱜ ᱠᱟᱱᱟ? ᱛᱤᱦᱤᱧ ᱱᱚᱣᱟ ᱦᱩᱫᱤᱥ ᱨᱮᱭᱟᱜ ᱥᱚᱢᱚᱭ ᱟᱨ ᱚᱠᱛᱮ ᱠᱟᱱᱟ᱾ ᱟᱵᱚᱨᱮᱱ ᱯᱨᱚᱵᱷᱩ ᱡᱤᱥᱩ ᱢᱟᱹᱥᱤ ᱵᱟᱵᱚᱛ ᱨᱮᱦᱚᱸ ᱵᱚᱱ ᱦᱩᱫᱤᱥ ᱟᱨ ᱵᱚᱱ ᱜᱟᱱᱰᱚᱱ ᱞᱮᱠᱷᱟᱡ, ᱞᱩᱠ ᱵᱷᱟᱹᱜᱤ ᱥᱚᱢᱵᱟᱫ 23 ᱦᱟᱹᱴᱤᱧ 34 ᱠᱟᱹᱞᱤ ᱨᱮ ᱟᱹᱰᱤ ᱯᱩᱥᱴᱟᱹᱣ ᱛᱮ ᱚᱞ ᱠᱟᱱᱟ, ᱢᱮᱱᱫᱟᱭ, "ᱤᱠᱟᱹ ᱠᱟᱠᱚ ᱢᱮ, ᱮᱱᱛᱮᱫ ᱱᱩᱠᱩ ᱪᱮᱫ ᱠᱚ ᱪᱤᱠᱟᱭᱫᱟ ᱵᱟᱠᱚ ᱵᱟᱰᱟᱭᱟ᱾" ᱟᱨ ᱵᱚᱱ ᱧᱮᱞ ᱞᱮᱠᱷᱟᱡ ᱡᱤᱥᱩ ᱢᱟᱹᱥᱤᱣᱟᱜ ᱡᱤᱭᱚᱱ ᱪᱮᱫ ᱛᱟᱦᱮᱸ ᱠᱟᱱᱟ? ᱫᱟᱞ ᱠᱮᱫᱮ ᱠᱚ, ᱵᱤᱪᱟᱹᱨ ᱫᱳᱥᱤ ᱠᱮᱫᱮ ᱠᱚ, ᱦᱮᱱᱚᱥᱛᱟᱣ ᱫᱮᱭᱟ ᱠᱚ, ᱡᱟᱹᱱᱩᱢ ᱴᱩᱯᱨᱤ ᱠᱚ ᱦᱚᱨᱚᱜ ᱫᱮᱭᱟ, ᱛᱷᱩ ᱫᱮᱭᱟ ᱠᱚ, ᱚᱨ ᱠᱤᱪᱨᱤᱡ ᱠᱚ ᱚᱨ ᱵᱷᱟᱸᱫᱩᱲ ᱠᱮᱫ ᱛᱟᱭᱟ, ᱟᱨ ᱠᱚ ᱥᱟᱱᱛᱷᱟᱣ ᱠᱮᱫᱮᱭᱟ, ᱫᱟᱞ ᱠᱚᱰᱨᱟ ᱠᱮᱫᱮ ᱠᱚ, ᱟᱨ ᱦᱚᱲ ᱠᱚ ᱥᱟᱢᱟᱝ ᱨᱮᱠᱚ ᱚᱯᱚᱢᱟᱱ ᱠᱮᱫᱮᱭᱟ, ᱢᱟᱱ ᱥᱚᱢᱢᱟᱱ ᱵᱟᱠᱚ ᱫᱚᱦᱚ ᱞᱮᱫ ᱛᱟᱭᱟ, ᱟᱭᱢᱟ ᱨᱚᱠᱚᱢᱟᱜ ᱩᱱᱤ ᱞᱟᱹᱜᱤᱫ ᱛᱮ ᱵᱟᱹᱲᱤᱡ ᱠᱚ ᱠᱟᱹᱢᱤ ᱠᱮᱫᱟ᱾ ᱢᱮᱱᱠᱷᱟᱱ ᱛᱤᱦᱤᱧ ᱡᱩᱫᱤ, ᱛᱤᱦᱤᱧᱟᱜ ᱥᱚᱢᱚᱭ ᱨᱮᱱ ᱡᱩᱫᱤ ᱡᱟᱦᱟᱸᱭ ᱢᱟᱱᱣᱟᱭ ᱛᱟᱦᱮᱱ ᱠᱷᱟᱡ, ᱩᱱᱤ ᱫᱚᱭ ᱞᱟᱹᱲᱦᱟᱹᱭ ᱠᱚᱜᱼᱟ, ᱩᱱᱤ ᱫᱚᱭ ᱡᱷᱚᱜᱽᱲᱟ ᱠᱚᱜᱼᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱟᱵᱚ ᱪᱮᱫ ᱮ ᱪᱮᱫ ᱠᱟᱜ ᱵᱚᱱᱟ? ᱤᱠᱟᱹ ᱠᱚᱢ᱾ ᱟᱡᱨᱮᱱ ᱵᱟᱹᱭᱨᱤ ᱠᱚ ᱤᱠᱟᱹ ᱠᱮᱫ ᱠᱚᱣᱟ᱾ ᱵᱟᱹᱭᱨᱤ ᱠᱚ ᱞᱟᱹᱜᱤᱫ ᱠᱚᱭ ᱡᱚᱝ ᱢᱮ ᱛᱤᱦᱤᱧ ᱥᱚᱥᱛᱚᱨ ᱨᱮ ᱢᱮᱱᱫᱟ᱾ ᱵᱟᱹᱭᱨᱤ ᱠᱚ ᱤᱠᱟᱹ ᱠᱟᱠᱚ ᱢᱮ ᱛᱤᱦᱤᱧ᱾ ᱡᱩᱫᱤ ᱛᱤᱦᱤᱧ ᱱᱚᱣᱟ ᱢᱟᱹᱥᱤᱣᱟᱜ ᱦᱚᱨ ᱨᱮ ᱛᱟᱦᱮᱸ ᱠᱟᱛᱮ, ᱱᱚᱣᱟ ᱥᱚᱱᱚᱛ ᱦᱚᱨ ᱨᱮ ᱛᱟᱦᱮᱸ ᱠᱟᱛᱮ ᱡᱩᱫᱤ ᱟᱢᱨᱮᱱ ᱵᱟᱹᱭᱨᱤ ᱠᱚ ᱡᱩᱫᱤ ᱵᱟᱢ ᱤᱠᱟᱹᱣ ᱠᱟᱜ ᱠᱚ ᱠᱷᱟᱡ, ᱢᱟᱹᱥᱤᱣᱟᱜ ᱦᱚᱨ ᱨᱮ ᱛᱤᱦᱤᱧ ᱫᱷᱟᱹᱵᱤᱡ ᱢᱚᱡᱽ ᱛᱮᱫᱚ ᱵᱟᱢ ᱛᱟᱲᱟᱢ ᱫᱟᱲᱮᱭᱟᱜ ᱠᱟᱱᱟ᱾ ᱛᱤᱦᱤᱧ ᱡᱩᱫᱤ ᱟᱢ ᱨᱮ ᱤᱠᱟᱹ ᱵᱟᱹᱱᱩᱜ ᱠᱷᱟᱡ, ᱢᱟᱹᱥᱤᱣᱟᱜ ᱦᱚᱨ ᱨᱮᱫᱚ ᱟᱢ ᱫᱚ ᱩᱨᱤᱡ ᱛᱮ ᱥᱮ ᱠᱟᱡᱟᱠ ᱛᱮ ᱥᱮ ᱢᱚᱡᱽᱵᱩᱛᱤ ᱛᱮ ᱟᱢ ᱵᱟᱢ ᱛᱟᱲᱟᱢ ᱫᱟ᱾ ᱢᱮᱛᱟᱜ ᱢᱮ ᱟᱹᱣᱲᱤ ᱜᱮᱢ ᱛᱟᱲᱟᱢ ᱫᱟ, ᱮᱠᱮᱱ ᱦᱚᱲ ᱠᱚ ᱩᱫᱩᱜ ᱞᱟᱹᱜᱤᱫ ᱮᱢ ᱛᱟᱲᱟᱢ ᱫᱟ᱾ ᱟᱫᱚ ᱛᱤᱦᱤᱧ ᱡᱟᱦᱟᱸ ᱴᱷᱟᱹᱭ ᱠᱷᱚᱡ ᱜᱮ ᱱᱚᱣᱟ ᱵᱷᱤᱰᱤᱭᱳᱢ ᱧᱮᱞ ᱫᱟ, ᱡᱟᱦᱟᱸ ᱡᱟᱭᱜᱟ ᱠᱷᱚᱡ ᱜᱮ ᱱᱚᱣᱟ ᱵᱷᱤᱰᱤᱭᱳᱢ ᱧᱮᱞ ᱫᱟ, ᱡᱟᱦᱟᱸ ᱡᱟᱭᱜᱟ ᱠᱷᱚᱡ ᱜᱮ ᱡᱮᱦᱮᱸ ᱞᱮᱠᱟᱱ ᱚᱵᱚᱥᱛᱷᱟ ᱨᱮᱜᱮ ᱛᱤᱦᱤᱧ ᱢᱮᱱᱟᱢ, ᱪᱟᱦᱮ ᱫᱚ ᱟᱴᱮᱫ ᱨᱮ ᱢᱮᱱᱟᱢ, ᱪᱟᱦᱮ ᱫᱚ ᱠᱟᱹᱢᱤ ᱡᱟᱭᱜᱟ ᱨᱮ ᱢᱮᱱᱟᱢ, ᱪᱟᱦᱮ ᱫᱚ ᱱᱤᱛᱚᱜ ᱟᱹᱭᱩᱵ ᱚᱠᱛᱮ ᱠᱟᱱᱟ ᱟᱨᱮᱢ ᱜᱤᱛᱤᱡᱼᱟ, ᱱᱤᱭᱟᱹ ᱞᱟᱦᱟᱨᱮ ᱱᱚᱣᱟ ᱤᱥᱥᱚᱨᱟᱜ ᱠᱟᱛᱷᱟᱢ ᱧᱮᱞ ᱫᱟ, ᱛᱤᱦᱤᱧ ᱧᱮᱞ ᱠᱟᱛᱮ ᱟᱢᱟᱜ ᱢᱚᱱ ᱚᱱᱛᱚᱨ ᱠᱚ ᱵᱚᱫᱚᱞ ᱛᱟᱢ᱾ ᱚᱠᱟ ᱫᱚ ᱡᱳᱥᱮᱯᱷᱟᱜ ᱡᱤᱵᱚᱱ ᱵᱟᱵᱚᱛ ᱨᱮ ᱚᱠᱟ ᱞᱟᱹᱭ ᱦᱩᱭᱮᱱ, ᱱᱚᱣᱟ ᱠᱚ ᱟᱢ ᱦᱩᱫᱤᱥ ᱢᱮ᱾ ᱟᱢ ᱨᱮᱱ ᱵᱚᱭᱦᱟ ᱠᱚ, ᱟᱢ ᱨᱮᱱ ᱯᱮᱲᱟ ᱠᱚ, ᱟᱢ ᱨᱮᱱ ᱟᱹᱛᱩ ᱚᱲᱟᱜ ᱨᱮᱱ ᱵᱚᱭᱦᱟ ᱢᱤᱥᱨᱟ ᱠᱚ ᱟᱢ ᱛᱩᱞᱩᱡ ᱵᱟᱹᱲᱤᱡ ᱠᱚ ᱵᱮᱵᱚᱦᱟᱨ ᱠᱟᱜ ᱠᱷᱟᱡ, ᱛᱤᱦᱤᱧ ᱦᱚᱸ ᱟᱢ ᱢᱚᱱ ᱚᱱᱛᱚᱨ ᱛᱮ ᱤᱠᱟᱹ ᱠᱟᱠᱚᱢ ᱟᱨ ᱤᱥᱥᱚᱨ ᱴᱷᱮᱡ ᱠᱚᱭ ᱡᱚᱝ ᱨᱮ ᱡᱤᱢᱟᱹ ᱠᱚᱢ᱾ ᱯᱨᱚᱵᱷᱩ ᱡᱤᱥᱩ ᱢᱟᱹᱥᱤ ᱪᱮᱫ ᱞᱮᱠᱟ ᱫᱩᱠ ᱟᱨ ᱦᱟᱨᱠᱮᱛ ᱥᱟᱥᱮᱛ ᱥᱟᱦᱟᱣ ᱛᱩᱞᱩᱡ ᱦᱚᱸ ᱩᱱᱤ ᱤᱠᱟᱹᱭᱮᱫ ᱠᱚ ᱠᱟᱱᱟ, "ᱮ ᱵᱟᱵᱟ, ᱤᱠᱟᱹ ᱠᱟᱠᱚ ᱢᱮ᱾" ᱠᱚᱨ ᱵᱟᱭ ᱢᱮᱱᱫᱟ, "ᱤᱧ ᱠᱚ ᱫᱟᱞ ᱠᱤᱫᱤᱧᱟ, ᱢᱟ ᱩᱱᱠᱩ ᱦᱚᱸ ᱥᱟᱱᱛᱷᱟᱣ ᱠᱚᱢ, ᱢᱟ ᱩᱱᱠᱩ ᱦᱚᱸ ᱠᱚᱥᱴᱚ ᱮᱢᱟ ᱠᱚᱢ, ᱢᱟ ᱩᱱᱠᱩ ᱦᱚᱸ ᱥᱟᱹᱡᱟᱹᱭ ᱮᱢᱟ ᱠᱚᱢ᱾" ᱛᱮᱦᱮᱧᱟᱜ ᱥᱚᱢᱚᱭ ᱟᱨ ᱚᱠᱛᱮ ᱨᱮ ᱪᱮᱫ ᱦᱩᱭᱩᱜ ᱠᱟᱱᱟ? ᱡᱟᱦᱟᱱᱟᱜ ᱡᱟᱦᱟᱸ ᱞᱮᱠᱟᱜ ᱠᱟᱱ ᱠᱷᱟᱡ, ᱢᱟ ᱫᱮᱞᱟ ᱵᱚᱱ ᱫᱟᱞᱮᱭᱟ ᱩᱱᱤ, ᱫᱮᱞᱟ ᱵᱚᱱ ᱵᱤᱪᱟᱹᱨᱮᱭᱟ ᱩᱱᱤ, ᱫᱮᱞᱟ ᱩᱱᱤ ᱦᱚᱸᱵᱚᱱ ᱯᱤᱴᱟᱹᱣᱮᱭᱟ, ᱫᱮᱞᱟ ᱩᱱᱤ ᱦᱚᱸᱵᱚᱱ ᱥᱟᱱᱛᱷᱟᱣᱮᱭᱟ, ᱤᱧ ᱛᱩᱞᱩᱡ ᱪᱮᱫ ᱮ ᱪᱤᱠᱟ ᱠᱮᱫᱟ, ᱤᱧ ᱦᱚᱸᱧ ᱚᱱᱠᱟᱭᱟ᱾ ᱚᱱᱠᱟ ᱞᱮᱠᱟ ᱛᱮᱦᱮᱧ ᱢᱟ ᱱᱚᱣᱟ ᱠᱚᱣᱟᱜ ᱦᱩᱫᱤᱥ ᱢᱮᱱᱟᱜᱼᱟ, ᱤᱧ ᱛᱩᱞᱩᱡ ᱪᱮᱫ ᱮ ᱪᱤᱠᱟ ᱠᱮᱫᱟ, ᱤᱧ ᱦᱚᱸ ᱩᱱᱤ ᱛᱩᱞᱩᱡ ᱚᱱᱠᱟᱭᱟ᱾ ᱚᱱᱠᱟ ᱠᱚ ᱦᱩᱫᱤᱥ ᱫᱟ ᱛᱮᱦᱮᱧ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱫᱚ ᱢᱟᱹᱥᱤᱣᱟᱜ ᱦᱚᱨ ᱛᱮᱢ ᱛᱟᱲᱟᱢ ᱫᱟ, ᱥᱟᱯᱷᱟ ᱥᱩᱲᱟ ᱦᱚᱨ ᱛᱮᱢ ᱛᱟᱲᱟᱢ ᱫᱟ᱾ ᱚᱱᱟ ᱦᱚᱨ ᱛᱮ ᱛᱟᱲᱟᱢ ᱞᱟᱹᱜᱤᱫ ᱫᱚ ᱟᱢ ᱫᱚ ᱵᱟᱹᱭᱨᱤ ᱠᱚᱦᱚᱸ ᱫᱩᱞᱟᱹᱲ ᱠᱚᱢ, ᱵᱟᱹᱭᱨᱤ ᱠᱚᱣᱟᱜ ᱫᱳᱥ ᱟᱨ ᱜᱷᱟᱹᱴ ᱠᱚ ᱤᱠᱟᱹ ᱠᱟᱛᱟ ᱠᱚᱢᱮ, ᱛᱚᱵᱮ ᱥᱮᱨᱢᱟ ᱵᱟᱵᱟ ᱵᱤᱪᱟᱹᱨ ᱨᱮᱭᱟᱜ ᱫᱤᱱ ᱦᱤᱞᱳᱜ ᱟᱢᱮ ᱤᱠᱟᱹᱭ ᱛᱟᱢᱟ᱾ ᱟᱨ ᱵᱟᱠᱷᱟᱡ ᱡᱟᱦᱟᱱᱟᱜ ᱩᱯᱟᱹᱭ ᱫᱚ ᱵᱟᱹᱱᱩᱜᱼᱟ᱾ ᱱᱚᱣᱟ ᱫᱷᱟᱹᱨᱛᱤ ᱨᱮ ᱤᱠᱟᱹ ᱪᱮᱫ ᱢᱮ᱾ ᱱᱚᱣᱟ ᱫᱷᱟᱹᱨᱛᱤ ᱨᱮᱱ ᱵᱟᱹᱭᱨᱤ ᱠᱚ ᱟᱢᱨᱮᱱ ᱫᱩᱞᱟᱹᱲ ᱪᱮᱫ ᱠᱚᱢ᱾ ᱟᱢᱨᱮᱱ ᱵᱟᱹᱭᱨᱤ ᱠᱚ ᱫᱩᱞᱟᱹᱲ ᱠᱚᱢ ᱛᱮᱦᱮᱧ᱾ ᱚᱱᱠᱟ ᱟᱢᱟᱜ ᱪᱟᱹᱞᱤ ᱪᱚᱞᱚᱱ ᱦᱩᱭᱩᱜ ᱡᱟᱹᱨᱩᱲ ᱠᱟᱱᱟ, ᱛᱚᱵᱮ ᱜᱮ ᱢᱟᱹᱥᱤᱣᱟᱜ ᱦᱚᱨ ᱨᱮᱢ ᱛᱟᱲᱟᱢ ᱫᱟᱲᱮᱭᱟᱜᱼᱟ᱾ ᱟᱨ ᱵᱟᱠᱷᱟᱡ ᱛᱮᱦᱮᱧ ᱢᱟᱹᱥᱤ ᱵᱚᱭᱦᱟ ᱢᱤᱥᱨᱟ ᱠᱚ ᱟᱭᱢᱟ ᱢᱮᱱᱟᱜ ᱠᱚᱣᱟ ᱛᱮᱦᱮᱧ, ᱟᱹᱰᱤ ᱵᱟᱹᱲᱤᱡ ᱵᱟᱹᱲᱤᱡ ᱨᱚᱲ, ᱟᱹᱰᱤ ᱵᱟᱹᱲᱤᱡ ᱵᱟᱹᱲᱤᱡ ᱦᱩᱫᱤᱥ, ᱟᱹᱰᱤ ᱵᱟᱹᱲᱤᱡ ᱵᱟᱹᱲᱤᱡ ᱱᱚᱡᱚᱨ, ᱟᱹᱰᱤ ᱵᱟᱹᱲᱤᱡ ᱵᱟᱹᱲᱤᱡ ᱨᱚᱲ ᱛᱮ ᱩᱱᱠᱩᱣᱟᱜ ᱢᱚᱱ ᱚᱱᱛᱚᱨ ᱫᱚ ᱯᱮᱨᱮᱡ ᱠᱟᱱᱟ᱾ ᱩᱱᱠᱩ ᱵᱷᱤᱛᱨᱤ ᱫᱚ ᱮᱠᱮᱱ ᱵᱟᱹᱲᱤᱡ ᱨᱚᱲ ᱜᱮ ᱢᱮᱱᱟᱜᱼᱟ᱾ ᱛᱤᱦᱤᱧ ᱦᱚᱸ ᱟᱹᱰᱤ ᱢᱟᱨᱟᱝ ᱟᱹᱛ ᱟᱨ ᱚᱠᱛᱮ ᱠᱟᱱᱟ᱾ ᱛᱤᱦᱤᱧ ᱦᱚᱸ ᱟᱹᱰᱤ ᱢᱟᱨᱟᱝ ᱟᱹᱛ ᱟᱨ ᱚᱠᱛᱮ ᱛᱤᱦᱤᱧ ᱮᱢ ᱧᱟᱢ ᱠᱟᱜᱼᱟ᱾ ᱠᱟᱥᱛᱟᱜ ᱨᱮᱭᱟᱜ ᱥᱚᱢᱚᱭ ᱟᱨ ᱚᱠᱛᱮ ᱠᱟᱱᱟ᱾ ᱡᱩᱫᱤ ᱟᱢᱨᱮᱱ ᱵᱟᱹᱭᱨᱤ ᱠᱚ ᱟᱢ ᱵᱟᱢ ᱤᱠᱟᱹᱣ ᱠᱟᱜ ᱠᱚ ᱠᱷᱟᱡ, ᱛᱤᱦᱤᱧ ᱚᱠᱛᱮ ᱢᱮᱱᱟᱜᱼᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱨᱩᱣᱟᱹᱲ ᱢᱮ᱾ ᱟᱨ ᱟᱢᱨᱮᱱ ᱚᱠᱚᱭ ᱟᱢ ᱛᱩᱞᱩᱡ ᱵᱟᱹᱲᱤᱡ ᱠᱚ ᱵᱮᱵᱚᱦᱟᱨ ᱠᱟᱡ, ᱟᱢ ᱵᱟᱹᱲᱤᱡ ᱠᱚ ᱨᱚᱲ ᱠᱟᱜ ᱢᱮᱭᱟ, ᱟᱢ ᱠᱚ ᱚᱠᱛᱟ ᱱᱤᱸᱫᱟᱹ ᱪᱟᱨᱪᱟᱣ ᱠᱟᱜ ᱢᱮᱭᱟ, ᱟᱢ ᱠᱚ ᱥᱨᱟᱯ ᱠᱟᱜ ᱢᱮᱭᱟ, ᱩᱱᱠᱩ ᱛᱮᱦᱮᱧ ᱤᱥᱥᱚᱨ ᱴᱷᱮᱡ ᱡᱤᱢᱟᱹ ᱠᱟᱛᱮ ᱤᱠᱟᱹ ᱠᱟᱠᱚ ᱢᱮ᱾ ᱤᱠᱟᱹ ᱠᱟᱠᱚ ᱢᱮ ᱥᱟᱯᱷᱟ ᱥᱚᱲᱟ᱾ ᱚᱠᱚᱭ ᱪᱚ ᱟᱢ ᱴᱷᱮᱡ ᱛᱤᱱᱟᱹᱜ ᱪᱚᱭ ᱦᱟᱛᱟᱣ ᱠᱟᱜ, ᱩᱱᱤ ᱟᱭᱢᱟ ᱫᱤᱱ ᱠᱷᱚᱡ, ᱟᱭᱢᱟ ᱵᱚᱪᱷᱚᱨ ᱠᱷᱚᱡ ᱟᱹᱪᱩᱨ ᱪᱚ ᱠᱮᱫ ᱢᱮᱭᱟ᱾ ᱚᱠᱚᱭ ᱪᱚ ᱛᱤᱱᱟᱹᱜ ᱪᱚᱭ ᱦᱟᱛᱟᱣ ᱞᱮᱫ ᱦᱩᱲᱩ ᱥᱮ ᱪᱟᱣᱞᱮ ᱥᱮ ᱯᱚᱭᱥᱟ, ᱟᱭᱢᱟ ᱵᱚᱪᱷᱚᱨᱮᱢ ᱟᱹᱪᱩᱨ ᱮᱱᱟ, ᱢᱮᱱᱠᱷᱟᱱ ᱵᱟᱭ ᱮᱢ ᱫᱟᱲᱮᱣᱟᱢ ᱠᱟᱱᱟ᱾ ᱩᱱᱤ ᱤᱠᱟᱹ ᱠᱟᱭ ᱢᱮ ᱛᱮᱦᱮᱧ᱾ ᱟᱢ ᱵᱟᱹᱲᱤᱡ ᱮ ᱨᱚᱲ ᱠᱟᱜ ᱢᱮᱭᱟ, ᱚᱠᱚᱭ ᱪᱚ ᱟᱭᱢᱟ ᱦᱚᱲ ᱥᱟᱢᱟᱝ ᱨᱮᱭ ᱨᱩᱦᱟᱹᱫ ᱠᱟᱜ ᱢᱮᱭᱟ, ᱚᱱᱟ ᱨᱩᱦᱟᱹᱫ ᱵᱚᱫᱚᱞ ᱟᱞᱚᱢ ᱨᱩᱦᱟᱹᱫᱮᱭᱟ᱾ ᱛᱮᱦᱮᱧ ᱟᱢ ᱤᱠᱟᱹ ᱠᱟᱭ ᱢᱮ᱾ ᱡᱩᱫᱤᱢ ᱤᱠᱟᱹᱭᱮᱫᱮ ᱠᱟᱱ ᱠᱷᱟᱡ, ᱤᱥᱥᱚᱨ ᱦᱚᱸ ᱟᱢᱮ ᱤᱠᱟᱹ ᱢᱮᱭᱟ, ᱤᱥᱥᱚᱨ ᱦᱚᱸ ᱟᱢᱮ ᱫᱟᱭᱟᱢᱟ, ᱤᱥᱥᱚᱨ ᱦᱚᱸ ᱟᱢᱮ ᱵᱷᱚᱨᱢᱟ᱾ ᱟᱨ ᱠᱷᱟᱹᱴᱤ ᱜᱮ ᱤᱥᱥᱚᱨᱟᱜ ᱫᱩᱞᱟᱹᱲ ᱞᱟᱛᱟᱨ ᱨᱮᱢ ᱛᱟᱦᱮᱱᱟ᱾ ᱟᱨ ᱩᱱᱤ ᱡᱳᱥᱮᱯᱟᱜ ᱞᱮᱠᱟ ᱡᱤᱭᱚᱱ ᱦᱩᱭᱩᱜ ᱛᱟᱢᱟ ᱟᱢᱟᱜ ᱦᱚᱸ᱾ ᱪᱮᱫ ᱡᱤᱭᱚᱱ? ᱢᱟᱨᱥᱟᱞ ᱨᱮᱭᱟᱜ ᱡᱤᱭᱚᱱ᱾ ᱤᱥᱥᱚᱨᱟᱜ ᱱᱚᱡᱚᱨ ᱟᱢ ᱨᱮ ᱛᱟᱦᱮᱱᱟ, ᱤᱥᱥᱚᱨᱟᱜ ᱫᱟᱭᱟ ᱞᱟᱛᱟᱨ ᱨᱮ ᱟᱢᱮᱢ ᱛᱟᱦᱮᱱᱟ᱾ ᱚᱱᱠᱟᱱᱟᱜ ᱫᱩᱞᱟᱹᱲ ᱛᱟᱦᱮᱱᱟ, ᱚᱱᱠᱟᱱᱟᱜ ᱢᱟᱨᱥᱟᱞ ᱛᱟᱦᱮᱱᱟ ᱟᱢᱟᱜ ᱡᱤᱭᱚᱱ ᱨᱮ᱾ ᱥᱚᱱᱚᱛ ᱥᱚᱥᱛᱚᱨ ᱯᱩᱛᱷᱤ ᱛᱤᱦᱤᱧ ᱱᱚᱣᱟ ᱜᱮ ᱟᱵᱚ ᱦᱚᱨᱮ ᱩᱫᱩᱜ ᱵᱚᱱ ᱠᱟᱱᱟ᱾ ᱟᱨ ᱢᱟᱹᱥᱤ ᱡᱤᱭᱚᱱ ᱨᱮ ᱟᱥᱚᱞ ᱢᱚᱛᱞᱚᱵ ᱫᱚ ᱱᱚᱣᱟ ᱠᱟᱱ ᱜᱮᱭᱟ, ᱟᱢᱨᱮᱱ ᱵᱟᱹᱭᱨᱤ ᱫᱚ ᱟᱢ ᱞᱟᱹᱜᱤᱫ ᱛᱮ ᱡᱟᱦᱟᱸ ᱛᱤᱱᱟᱹᱜ ᱵᱟᱹᱲᱤᱡ ᱮ ᱠᱟᱹᱢᱤ ᱟᱠᱟᱫ, ᱦᱮᱸ, ᱡᱩᱫᱤ ᱡᱟᱦᱟᱱᱟᱜ ᱵᱟᱹᱲᱤᱡ ᱮ ᱠᱟᱹᱢᱤ ᱟᱠᱟᱫ ᱠᱷᱟᱡ, ᱟᱢ ᱛᱮᱫᱚ ᱚᱱᱟ ᱵᱟᱹᱲᱤᱡ ᱟᱞᱚᱢ ᱠᱟᱹᱢᱤᱭᱟ᱾ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱱ ᱠᱟᱹᱱᱩᱱ ᱢᱮᱱᱟᱜᱼᱟ, ᱥᱚᱨᱠᱟᱨ ᱢᱮᱱᱟᱭᱟ, ᱪᱟᱞᱟᱣ ᱵᱮᱱᱟᱣᱤᱡ ᱢᱮᱱᱟᱭᱟ, ᱚᱸᱰᱮ ᱟᱢ ᱞᱟᱹᱭ ᱢᱮ, ᱚᱸᱰᱮ ᱟᱢ ᱱᱮᱦᱚᱨᱚᱜ ᱢᱮ, ᱥᱮ ᱚᱸᱰᱮ ᱥᱚᱨᱠᱟᱨ ᱴᱷᱮᱡ ᱚᱱᱟ ᱫᱚ ᱡᱤᱢᱟᱹᱭ ᱢᱮ᱾ ᱟᱨ ᱡᱮᱢᱚᱱ ᱥᱚᱨᱠᱟᱨ ᱥᱟᱹᱨᱤᱭᱟᱜ ᱵᱤᱪᱟᱹᱨ ᱠᱟᱛᱮ ᱩᱱᱤ ᱚᱱᱟ ᱨᱮᱭᱟᱜ ᱥᱟᱹᱡᱟᱹᱭᱮ ᱧᱟᱢ᱾ ᱢᱮᱱᱠᱷᱟᱡ ᱟᱢ ᱛᱮᱫᱚ ᱫᱟᱞ ᱵᱚᱫᱚᱞ ᱫᱟᱞ, ᱛᱷᱟᱯᱟ ᱵᱚᱫᱚᱞ ᱛᱷᱟᱯᱟ, ᱨᱩᱦᱟᱹᱫ ᱵᱚᱫᱚᱞ ᱨᱩᱦᱟᱹᱫ, ᱥᱮ ᱵᱟᱹᱲᱤᱡᱟᱜ ᱟᱢ ᱞᱟᱹᱜᱤᱫ ᱚᱠᱟᱭ ᱪᱮᱠᱟᱣ ᱠᱟᱜ, ᱟᱢ ᱚᱱᱠᱟ ᱵᱟᱹᱲᱤᱡᱟᱜ ᱟᱞᱚᱢ ᱪᱤᱠᱟᱭᱟ᱾ ᱛᱮᱦᱮᱧ ᱱᱚᱣᱟ ᱟᱢ ᱦᱩᱫᱤᱥ ᱦᱩᱭᱩᱜ ᱛᱟᱢᱟ, ᱱᱚᱝᱠᱟᱱ ᱥᱟᱯᱷᱟ ᱥᱚᱲᱟ ᱵᱮᱱᱟᱜ ᱦᱩᱭᱩᱜ ᱛᱟᱢᱟ, ᱡᱳᱥᱮᱯᱟᱜ ᱡᱤᱭᱚᱱ ᱞᱮᱠᱟ ᱦᱩᱭᱩᱜ ᱛᱟᱢᱟ, ᱡᱳᱥᱮᱯᱟᱜ ᱡᱤᱭᱚᱱ ᱞᱮᱠᱟ ᱟᱢ ᱵᱮᱱᱟᱜ ᱦᱩᱭᱩᱜ ᱡᱟᱹᱨᱩᱲ ᱠᱟᱱ ᱛᱟᱢᱟ᱾ ᱪᱮᱫ? ᱤᱥᱥᱚᱨ ᱵᱚᱛᱚᱨ, ᱤᱥᱥᱚᱨ ᱟᱢᱟᱜ ᱢᱚᱱ ᱚᱱᱛᱚᱨ ᱨᱮ ᱫᱚᱦᱚᱭᱮᱢ, ᱛᱚᱵᱮ ᱡᱟᱣ ᱜᱷᱟᱹᱲᱤᱡ ᱟᱢᱮ ᱫᱟᱭᱟᱢᱟ ᱟᱨ ᱚᱱᱟ ᱵᱟᱹᱲᱤᱡᱟᱜ ᱦᱚᱨ ᱠᱷᱚᱱ ᱟᱢᱮ ᱨᱩᱠᱷᱤᱭᱟᱹ ᱡᱚᱜᱟᱲ ᱟᱨᱮ ᱡᱚᱛᱚᱱ ᱠᱟᱢᱟ᱾ ᱤᱥᱥᱚᱨ ᱜᱮ ᱟᱭᱟᱜ ᱠᱟᱛᱷᱟ ᱥᱟᱡ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱱᱤᱛ ᱦᱟᱹᱵᱤᱡ ᱱᱚᱣᱟ ᱵᱷᱤᱰᱤᱭᱳ ᱟᱢᱮᱢ ᱧᱮᱞ ᱠᱮᱫᱟ, ᱚᱱᱟ ᱤᱭᱟᱹᱛᱮ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱡ ᱟᱹᱰᱤ ᱟᱹᱰᱤ ᱥᱟᱨᱦᱟᱣ᱾ ᱮᱛᱮᱫ ᱛᱮᱦᱮᱧ ᱵᱟᱰᱟᱭᱚᱜ ᱠᱟᱱᱟ ᱤᱥᱚᱨᱟᱜ ᱠᱟᱛᱷᱟ ᱫᱚ ᱟᱢᱮᱢ ᱫᱩᱞᱟᱹᱲ ᱫᱟ, ᱟᱨ ᱱᱚᱣᱟ ᱦᱚᱸ ᱵᱟᱰᱟᱭᱚᱜ ᱠᱟᱱᱟ ᱤᱥᱚᱨᱟᱜ ᱯᱚᱱᱛᱷᱟ ᱟᱢ ᱞᱟᱹᱜᱤᱫ ᱢᱮᱱᱟᱜᱼᱟ ᱟᱨ ᱟᱢᱮ ᱜᱚᱲᱚᱣᱟᱢ ᱞᱟᱹᱜᱤᱫ᱾ ᱟᱫᱚ ᱟᱹᱰᱤ ᱦᱩᱫᱤᱥ ᱨᱮ ᱚᱠᱟ ᱚᱠᱟ ᱥᱚᱢᱚᱭ ᱪᱚ ᱟᱢᱮᱢ ᱛᱟᱦᱮᱱ ᱠᱟᱱᱟ, ᱪᱮᱫ ᱤᱧ ᱪᱤᱠᱟᱭᱟ? ᱪᱤᱠᱟᱛᱮ ᱤᱧ ᱢᱚᱛᱚᱡ? ᱪᱤᱠᱟᱛᱮ ᱱᱚᱣᱟ ᱵᱟᱝ ᱦᱩᱭᱩᱜ ᱠᱟᱱ ᱛᱤᱧᱟᱹ? ᱪᱤᱠᱟᱛᱮ ᱱᱚᱣᱟ ᱵᱟᱝ ᱯᱩᱨᱟᱹᱜ ᱠᱟᱱ ᱛᱤᱧᱟᱹ? ᱚᱱᱠᱟ ᱜᱷᱟᱱᱮ ᱜᱷᱟᱱᱮ ᱟᱢᱟᱜ ᱡᱤᱭᱚᱱ ᱨᱮ ᱦᱩᱫᱤᱥ ᱛᱟᱦᱮᱱ ᱠᱟᱱᱟ᱾ ᱛᱮᱦᱮᱧ ᱤᱥᱚᱨ ᱴᱷᱮᱡ ᱦᱮᱡ ᱥᱩᱨᱩᱜ ᱢᱮ ᱟᱨ ᱱᱚᱣᱟ ᱯᱟᱴ ᱠᱷᱚᱡ ᱚᱠᱟ ᱥᱤᱠᱷᱟᱹᱣᱱᱟᱢ ᱧᱟᱢ ᱠᱟᱜ, ᱚᱱᱠᱟ ᱢᱤᱫᱴᱮᱡ ᱢᱟᱹᱥᱤ ᱵᱚᱭᱦᱟ ᱢᱤᱥᱨᱟ ᱵᱮᱱᱟᱜ ᱢᱮ᱾ ᱧᱮᱞᱟᱢ ᱤᱥᱚᱨᱟᱜ ᱫᱩᱞᱟᱹᱲ ᱫᱚ ᱟᱢᱟᱜ ᱡᱤᱭᱚᱱ ᱨᱮ ᱛᱟᱦᱮᱱᱟ, ᱟᱨ ᱟᱢ ᱪᱮᱛᱟᱱ ᱨᱮ ᱤᱥᱚᱨᱟᱜ ᱫᱟᱭᱟ ᱛᱟᱦᱮᱱᱟ ᱟᱨ ᱡᱟᱣ ᱜᱷᱟᱹᱲᱤᱡ ᱟᱢᱮ ᱟᱹᱭᱩᱨ ᱢᱮᱭᱟ᱾ ᱱᱚᱣᱟ ᱵᱷᱤᱰᱤᱭᱳ ᱯᱟᱹᱦᱤᱞ ᱫᱚᱢᱮᱢ ᱧᱮᱞ ᱫᱟ ᱟᱨ ᱵᱟᱢ ᱥᱟᱵᱥᱠᱨᱟᱭᱤᱵ ᱠᱟᱜ, ᱛᱚᱵᱮ ᱟᱢ ᱴᱷᱮᱱ ᱱᱮᱦᱚᱨ ᱢᱮᱱᱟᱜᱼᱟ, ᱢᱟ ᱥᱟᱵᱥᱠᱨᱟᱭᱤᱵ ᱢᱮ᱾ ᱵᱷᱤᱰᱤᱭᱳ ᱡᱩᱫᱤᱢ ᱠᱩᱥᱤᱭᱟᱜ ᱠᱟᱱ ᱠᱷᱟᱡ ᱥᱮ ᱢᱚᱱ ᱚᱱᱛᱚᱨ ᱟᱢᱟᱜ ᱡᱚᱴᱮᱫ ᱠᱮᱫᱟ, ᱛᱚᱵᱮ ᱢᱟ ᱞᱟᱭᱤᱠ ᱢᱮ, ᱥᱮᱭᱟᱨ ᱢᱮ ᱟᱨ ᱚᱱᱠᱟ ᱞᱮᱠᱟᱛᱮ ᱢᱤᱫ ᱮᱴᱟᱜ ᱠᱚᱦᱚᱸ ᱵᱟᱰᱟᱭ ᱦᱚᱪᱚ ᱠᱚᱢ ᱤᱥᱚᱨᱟᱜ ᱱᱚᱣᱟ ᱠᱟᱛᱷᱟ ᱮᱴᱟᱜ ᱠᱚᱴᱷᱮᱡ ᱡᱮᱢᱚᱱ ᱪᱟᱞᱟᱜ ᱟᱨ ᱩᱱᱠᱩ ᱦᱚᱸ ᱤᱥᱚᱨᱟᱜ ᱠᱟᱛᱷᱟ ᱧᱮᱞ ᱠᱟᱛᱮ ᱢᱚᱱ ᱚᱱᱛᱚᱨ ᱥᱟᱯᱷᱟᱜ ᱛᱟᱠᱚᱣᱟ, ᱢᱟᱹᱥᱤᱣᱟᱜ ᱦᱚᱨ ᱨᱮᱠᱚ ᱛᱟᱲᱟᱢ ᱫᱟᱲᱮᱭᱟᱜ᱾ ᱡᱟᱦᱟᱸᱭ ᱟᱹᱣᱲᱤ ᱜᱮᱭ ᱛᱟᱲᱟᱢᱮᱫ ᱠᱟᱱ ᱠᱷᱟᱡ ᱢᱚᱡᱽ ᱛᱮᱭ ᱛᱟᱲᱟᱢ ᱫᱟᱲᱮᱭᱟᱜ, ᱥᱤᱠᱷᱟᱹᱣᱱᱟᱭ ᱧᱟᱢ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮ ᱛᱤᱱᱟᱹᱜ ᱵᱚᱭᱦᱟ ᱢᱤᱥᱨᱟ ᱫᱚ ᱟᱯᱮ ᱱᱮᱦᱚᱨ ᱯᱮ ᱫᱚᱦᱚ ᱠᱟᱜᱼᱟ, ᱟᱯᱮ ᱡᱚᱛᱚ ᱠᱚ ᱴᱷᱮᱡ ᱱᱮᱦᱚᱨ ᱢᱮᱱᱟᱜᱼᱟ, ᱤᱥᱚᱨ ᱵᱟᱵᱟ ᱨᱮ ᱵᱷᱚᱨᱥᱟ ᱟᱨ ᱟᱥ ᱛᱟᱦᱮᱱ ᱯᱮ ᱟᱨ ᱤᱥᱚᱨᱟᱜ ᱠᱟᱛᱷᱟ ᱟᱯᱮᱭᱟᱜ ᱢᱚᱱ ᱚᱱᱛᱚᱨ ᱨᱮ ᱛᱟᱦᱮᱱ, ᱡᱮᱢᱚᱱ ᱡᱚᱛᱚ ᱨᱚᱠᱚᱢᱟᱜ ᱢᱩᱥᱠᱤᱞ ᱠᱷᱚᱡ ᱟᱯᱮ ᱵᱟᱧᱪᱟᱣ ᱯᱮ᱾ ᱡᱟᱣᱜᱮ ᱟᱯᱮ ᱞᱟᱹᱜᱤᱫ ᱞᱮ ᱠᱚᱭ ᱡᱚᱝ ᱫᱟ ᱱᱚᱣᱟ ᱵᱤᱥᱣᱟᱹᱥ ᱟᱨ ᱤᱥᱚᱨᱟᱜ ᱠᱟᱛᱷᱟ ᱟᱯᱮᱭᱟᱜ ᱢᱚᱱ ᱚᱱᱛᱚᱨ ᱨᱮ ᱛᱟᱦᱮᱱ᱾ ᱟᱨ ᱱᱚᱣᱟ ᱡᱩᱫᱤ ᱟᱢ ᱦᱚᱸ ᱡᱟᱦᱟᱱᱟᱜ ᱱᱮᱦᱚᱨ ᱫᱚᱦᱚ ᱥᱟᱱᱟᱭᱮᱫ ᱢᱮ ᱠᱷᱟᱱ, ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ ᱟᱨ ᱵᱟᱰᱟᱭ ᱡᱚᱝ ᱢᱮ ᱪᱮᱫ ᱞᱮᱠᱟ ᱡᱚᱲᱟᱣ ᱦᱩᱭᱩᱜᱼᱟ ᱟᱨ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱟᱨ ᱤᱥᱚᱨ ᱫᱚ ᱟᱢᱟᱜ ᱜᱟᱹᱨ ᱠᱷᱚᱡ, ᱟᱢᱟᱜ ᱛᱟᱠᱞᱤᱯ ᱠᱷᱚᱡ ᱡᱮᱢᱚᱱ ᱟᱢᱮ ᱚᱣᱟᱨ ᱢᱮ ᱟᱨ ᱥᱟᱹᱨᱤ ᱢᱟᱹᱥᱤᱦᱤ ᱡᱮᱢᱚᱱ ᱟᱢᱮ ᱵᱮᱱᱟᱣ ᱢᱮ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱡ ᱠᱷᱚᱡ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱚᱭ ᱢᱟᱹᱥᱤ ᱠᱤ᱾